ᱮᱭ, ᱵᱟᱭ, ᱛᱤᱸᱜᱩ ᱞᱮᱱ ᱯᱮ, ᱛᱤᱸᱜᱩ ᱞᱮᱱ ᱯᱮ᱾ ᱪᱮᱫ? ᱚᱠᱟ ᱛᱟᱦᱮᱸ? ᱚᱠᱟ ᱥᱮᱱ, ᱚᱠᱟ ᱥᱮᱱ ᱯᱮ ᱥᱮᱱᱚᱜ? ᱚᱱᱟ ᱛᱤᱨᱮ ᱦᱮᱞᱢᱮᱴ ᱟᱛᱮ ᱡᱚᱯᱚᱨ ᱡᱚᱯᱚᱨ ᱚᱠᱟ ᱛᱟᱦᱮᱸ? ᱪᱮᱫ? ᱦᱮᱸ, ᱪᱮᱫ? ᱥᱟᱦᱟ, ᱥᱟᱦᱟ ᱧᱚᱜ ᱞᱮᱱ ᱢᱮ ᱚᱱᱛᱮ, ᱟᱢ ᱱᱚᱛᱮ ᱦᱤᱡᱩᱜ᱾ ᱟᱢ ᱱᱚᱛᱮ ᱦᱤᱡᱩᱜ᱾ ᱱᱚᱛᱮ ᱧᱚᱜ᱾ ᱱᱚᱛᱮ ᱧᱚᱜ᱾ ᱪᱮᱫ ᱯᱮ ᱪᱟᱹᱞᱩ ᱟᱠᱟᱫ? ᱪᱮᱫ ᱯᱮ ᱪᱟᱹᱞᱩ ᱟᱠᱟᱫ? ᱭᱟ, ᱟᱹᱞᱤᱧ ᱫᱚ ᱚᱱᱛᱮ ᱞᱤᱧ ᱪᱟᱞᱟᱣ ᱞᱮᱱᱟ᱾ ᱚᱠᱟ ᱛᱮᱵᱤᱱ ᱪᱟᱞᱟᱣ ᱞᱮᱱᱟ? ᱚᱠᱟ ᱥᱮᱫ? ᱭᱟ, ᱵᱟᱝ, ᱟᱹᱵᱤᱱ ᱵᱤᱱ ᱪᱟᱞᱟᱣ ᱞᱮᱱᱟ᱾ ᱱᱩᱭ ᱫᱚ ᱚᱠᱟ ᱛᱮᱵᱤᱱ ᱟᱹᱛᱠᱤᱨ ᱵᱟᱲᱟᱭ ᱠᱟᱱ ᱛᱟᱦᱮᱸᱫ? ᱭᱟ, ᱱᱩᱭ ᱫᱚ ᱤᱧᱤᱡ ᱫᱩᱞᱟᱹᱲᱤᱭᱟᱹ ᱠᱟᱱ ᱫᱚᱭ᱾ ᱟᱢᱤᱡ ᱫᱩᱞᱟᱹᱲᱤᱭᱟᱹ, ᱡᱟᱦᱟᱸ ᱪᱟᱞᱟᱝ ᱮᱢᱟ ᱵᱚᱱᱟ, ᱧᱮᱞᱟᱢ, ᱪᱟᱯᱚᱲ ᱢᱮᱭᱟ ᱞᱟᱝ᱾ ᱧᱮᱞᱟᱢ, ᱧᱮᱞᱟᱢ᱾ ᱭᱟ, ᱟᱢ ᱫᱚ ᱵᱟᱢ ᱵᱟᱲᱟᱭᱟ? ᱵᱟᱭ ᱞᱟᱹᱭ, ᱮᱭ, ᱤᱧᱟᱹᱜ ᱠᱟᱛᱷᱟ ᱵᱟᱢ ᱞᱟᱹᱭ ᱠᱟᱫᱟ᱾ ᱪᱮᱫ ᱥᱟᱹᱜᱟᱹᱭ ᱢᱮᱱᱟᱜᱼᱟ? ᱤᱧᱟᱹᱜ ᱠᱟᱛᱷᱟ ᱵᱟᱢ ᱞᱟᱹᱭ ᱠᱟᱫᱟ? ᱵᱟᱝᱟ, ᱵᱟᱹᱧ ᱞᱟᱹᱭ ᱠᱟᱣᱫᱮᱭᱟ᱾ ᱟᱢ ᱫᱚ ᱠᱟᱹᱴᱤᱡ ᱞᱚᱜᱚᱱ ᱧᱚᱜ ᱵᱟᱢ ᱦᱤᱡᱩᱜ ᱠᱟᱱᱟ, ᱦᱚᱲ ᱠᱚᱠᱚ ᱦᱮᱡ ᱧᱟᱢ ᱞᱟᱝ ᱠᱷᱟᱱ᱾ ᱟᱫᱚᱧ ᱪᱟᱞᱟᱜ ᱠᱟᱱ ᱜᱮᱫᱚ᱾ ᱟᱪᱪᱷᱟ, ᱴᱷᱤᱠ ᱜᱮᱭᱟ, ᱦᱳᱭ, ᱤᱧ ᱪᱟᱞᱟᱜ ᱠᱟᱱᱟ, ᱤᱱᱠᱟᱹ ᱞᱟᱝ ᱨᱚᱯᱚᱲᱟ, ᱦᱚᱲ ᱠᱚᱠᱚ ᱦᱮᱡ ᱧᱟᱢ ᱞᱟᱝ, ᱛᱮᱦᱮᱧ ᱟᱫᱚ ᱩᱱᱟᱹᱜ ᱞᱚᱜᱚᱱᱮᱢ ᱩᱴᱷᱟᱹᱣ ᱜᱚᱫᱚᱜᱼᱟ? ᱭᱟ, ᱩᱱᱟᱹᱜ ᱞᱚᱜᱚᱱ ᱦᱳᱭ, ᱚᱲᱟᱜ ᱨᱮ ᱠᱟᱹᱢᱤ ᱯᱟᱨᱟ ᱢᱮᱱᱟᱜ ᱛᱤᱧᱟᱹ ᱰᱷᱮᱨ᱾ ᱟᱢ ᱢᱟ ᱡᱟᱦᱟᱱᱟᱜ ᱜᱮ ᱠᱟᱹᱢᱤ ᱠᱚ ᱦᱩᱭ ᱜᱚᱫ ᱞᱮᱱᱠᱷᱟᱱ ᱞᱚᱜᱚᱱ ᱜᱮ ᱚᱲᱟᱜ ᱜᱮᱢ ᱩᱭᱦᱟᱹᱨ ᱛᱟᱢᱟ᱾ ᱭᱟ, ᱠᱟᱹᱢᱤ, ᱟᱫᱚ ᱚᱱᱟ ᱜᱮᱠᱚ ᱢᱮᱛᱟᱜ ᱫᱚ ᱥᱤᱵᱤᱞ ᱫᱩᱞᱟᱹᱲ, ᱚᱱᱟ ᱢᱟ ᱪᱟᱵᱟᱭᱮᱱ᱾ ᱟᱹᱰᱤᱢ ᱞᱚᱜᱚᱱᱚᱜ ᱠᱟᱱ ᱫᱚ᱾ ᱟᱹᱰᱤᱢ ᱞᱚᱜᱚᱱᱚᱜ ᱠᱟᱱᱟ᱾ ᱟᱪᱪᱷᱟ, ᱟᱨ ᱢᱤᱫᱴᱤᱡ ᱠᱟᱛᱷᱟ ᱦᱳᱭ᱾ ᱦᱮᱸ᱾ ᱪᱮᱫ ᱢᱟᱥᱮ? ᱚᱱᱮ ᱡᱮ ᱟᱢ ᱟᱹᱭᱩᱵ ᱥᱚᱢᱚᱭᱮᱢ ᱯᱷᱳᱱᱮᱫ ᱫᱚ, ᱤᱧ ᱚᱱᱟ ᱵᱟᱹᱧ ᱠᱩᱥᱤᱭᱟᱜ ᱠᱟᱱ ᱛᱟᱢᱟ᱾ ᱭᱟ, ᱤᱧ ᱵᱟᱹᱦᱩ ᱥᱤᱨᱤᱭᱟᱞ ᱮ ᱧᱮᱞᱟ, ᱩᱱ ᱡᱚᱦᱚᱜ ᱮᱢ ᱯᱷᱳᱱᱟ᱾ ᱢᱟᱱᱮ, ᱡᱮᱢᱛᱤ ᱵᱟᱞᱟᱝ ᱨᱚᱯᱚᱲ ᱠᱟᱱᱟ᱾ ᱦᱮᱸ᱾ ᱟᱢ ᱢᱮᱨᱚᱢ ᱞᱮᱠᱟ ᱫᱤᱱ ᱥᱟᱨᱟ ᱨᱚᱯᱚᱲ ᱥᱟᱱᱟ᱾ ᱤᱧ ᱴᱟᱭᱤᱢ ᱞᱮᱱᱠᱷᱟᱱ ᱤᱧᱤᱧ ᱯᱷᱳᱱᱟᱢ ᱠᱟᱱ ᱜᱮᱭᱟ ᱟᱨᱤᱧ ᱯᱷᱳᱱᱟᱢ ᱜᱮᱭᱟ ᱱᱟᱜ᱾ ᱟᱢ ᱫᱚ ᱟᱸᱠᱟ ᱯᱟᱠᱟ ᱪᱮᱫᱟᱜ ᱮᱢ ᱯᱷᱳᱱᱟ ᱦᱮᱸ? ᱟᱫᱚ ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ, ᱟᱫᱚ ᱵᱟᱹᱧ ᱯᱷᱳᱱᱟ᱾ ᱵᱟᱭ ᱛᱟᱦᱮᱸ ᱫᱟᱲᱮᱭᱟᱜ ᱠᱟᱱᱟ᱾ ᱩᱱᱟᱹᱜ ᱫᱤᱱ ᱫᱚᱢ ᱛᱟᱦᱮᱸᱭᱮᱱᱟ, ᱠᱷᱟᱹᱞᱤ ᱛᱮᱦᱮᱧ ᱜᱟᱯᱟ ᱛᱮᱜᱮ ᱵᱟᱢ ᱛᱟᱦᱮᱸ ᱫᱟᱲᱮᱭᱟᱜ ᱠᱟᱱᱟ᱾ ᱦᱳᱭ, ᱵᱟᱝᱠᱷᱟᱱ᱾ ᱟᱨ ᱟᱸᱡᱚᱢ ᱢᱮᱥᱮ᱾ ᱦᱮᱸ᱾ ᱯᱚᱭᱥᱟ ᱦᱩᱱᱟᱹᱝ ᱮᱢ ᱠᱤᱧᱟ 500 ᱴᱟᱠᱟ ᱜᱟᱱ᱾ ᱤᱭᱟ, 500 ᱴᱟᱠᱟ? ᱦᱳᱭ᱾ ᱱᱚᱣᱟ ᱯᱤᱛ ᱜᱷᱟᱥᱟᱜ ᱞᱟᱹᱜᱤᱫ ᱟᱴᱷᱲᱟ ᱵᱷᱩᱜᱟᱹᱜ ᱥᱩᱠᱤ ᱫᱚ ᱵᱟᱹᱱᱩᱜ ᱛᱤᱧᱟ, 500 ᱴᱟᱠᱟᱢ ᱠᱚᱭᱤᱧ ᱠᱟᱱᱟ᱾ ᱭᱟ, ᱧᱮᱞᱤᱧ ᱠᱟᱱᱟᱢ ᱥᱮ ᱠᱟᱹᱢᱤ ᱛᱤᱱᱟᱹᱜ ᱫᱤᱱ ᱦᱩᱭᱩᱜᱼᱟ ᱵᱟᱹᱧ ᱪᱟᱞᱟᱜᱼᱟ, ᱟᱢ ᱯᱤᱪᱷᱟᱹ ᱨᱮᱜᱮ ᱢᱤᱱᱟᱹᱧᱟ᱾ ᱢᱟᱱᱮ ᱚᱱᱟᱛᱤᱧ ᱢᱮᱛᱟᱢ ᱠᱟᱱᱟ, ᱟᱞᱚᱢ ᱞᱚᱜᱚᱱᱚᱜᱼᱟ, ᱤᱧ ᱵᱟᱨᱥᱤᱧ ᱜᱟᱱ ᱠᱟᱹᱢᱤ ᱦᱚᱪᱚᱧ ᱢᱮ, ᱤᱧ 500 ᱴᱟᱠᱟ ᱪᱮᱫ ᱦᱟᱡᱟᱨ ᱦᱟᱡᱟᱨ ᱴᱟᱠᱟᱧ ᱮᱢᱟᱢᱟ᱾ ᱟᱫᱚ ᱵᱟᱢ ᱟᱹᱜᱩ ᱠᱟᱜᱼᱟ? ᱭᱟ, ᱟᱢ ᱢᱤᱫᱴᱤᱡ, ᱟᱢ ᱥᱟᱞᱟᱜ ᱧᱟᱯᱟᱢ ᱞᱟᱹᱜᱤᱫ 500 ᱴᱟᱠᱟᱧ ᱟᱹᱜᱩᱭᱟ᱾ ᱠᱟᱹᱴᱤᱡ ᱛᱟᱞᱟᱝ ᱚᱱᱟ ᱯᱩᱭᱥᱟᱹ ᱵᱟᱝᱟ, ᱢᱮᱱᱟᱜ ᱜᱮᱭᱟ, ᱯᱟᱞᱮᱢ ᱮᱲᱮᱧ ᱠᱟᱱᱟ᱾ ᱵᱟᱝᱟ, ᱵᱟᱹᱱᱩᱜ ᱟᱹᱱᱤᱡ, ᱥᱚᱛᱚ ᱧᱮᱞ ᱢᱮᱥᱮ, ᱢᱮᱱᱟᱜ ᱜᱮᱭᱟ᱾ ᱢᱟ, ᱢᱟ, ᱵᱚᱨᱚᱝ ᱥᱚᱵᱤᱧ, ᱢᱟ, ᱵᱟᱹᱱᱩᱜ ᱟᱹᱱᱤᱡ᱾ ᱥᱚᱵ ᱢᱮᱱᱟᱜ ᱜᱮᱭᱟ ᱯᱟᱞᱮ᱾ ᱢᱟᱥᱮ ᱱᱟᱜ ᱧᱮᱞ ᱢᱮ᱾ ᱢᱟ ᱠᱟᱹᱞᱤ ᱫᱮᱵᱤ, ᱪᱤᱠᱟᱹᱛᱤᱧ ᱵᱩᱡᱷᱟᱹᱣ ᱟᱢᱟ ᱢᱟᱥᱮ? ᱟᱫᱚ ᱵᱟᱢ ᱵᱩᱡᱷᱟᱹᱣ ᱦᱚᱪᱚᱧ ᱨᱮᱦᱚᱸ ᱴᱷᱤᱠ ᱜᱮᱭᱟ, ᱞᱟᱹᱭ ᱤᱧ ᱢᱳᱵᱟᱭᱤᱞ ᱨᱮ ᱨᱤᱪᱟᱨᱡᱽ ᱱᱟᱜ ᱪᱟᱵᱟᱜ ᱠᱟᱱ ᱛᱤᱧᱟ, ᱢᱳᱵᱟᱭᱤᱞ ᱨᱮ ᱨᱤᱪᱟᱨᱡᱽ ᱠᱟᱹᱛᱤᱧ ᱢᱮ ᱛᱟᱦᱚᱞᱮ᱾ ᱢᱳᱵᱟᱭᱤᱞ ᱨᱮ ᱨᱤᱪᱟᱨᱡᱽ ᱛᱚ? ᱴᱷᱤᱠ ᱜᱮᱭᱟ, ᱤᱧ ᱨᱤᱪᱟᱨᱡᱽ ᱟᱢᱟᱹᱧ, ᱱᱤᱛᱚᱜ ᱫᱚ ᱵᱟᱝ, ᱫᱷᱤᱱᱟᱹᱝ ᱛᱟᱨᱟᱥᱤᱧ ᱠᱚᱛᱮ, ᱦᱳᱭ, ᱡᱟᱦᱟᱸ ᱨᱮᱜᱮ ᱯᱩᱭᱥᱟᱹ ᱧᱟᱢ ᱛᱤᱧ ᱨᱤᱪᱟᱨᱡᱽ ᱟᱢᱟ᱾ ᱦᱚᱸ᱾ ᱟᱢ ᱤᱱᱟᱹ ᱜᱮᱛᱚ ᱫᱚᱨᱠᱟᱨ? ᱦᱳᱭ, ᱤᱧᱟᱹᱜ ᱟᱫᱚ ᱭᱟ, ᱢᱳᱵᱟᱭᱤᱞ ᱨᱤᱪᱟᱨᱡᱽ 500 ᱠᱚᱭᱤᱧ ᱠᱟᱱᱟ᱾ ᱟᱫᱚ ᱵᱟᱝᱟ, ᱟᱫᱚ ᱞᱟᱹᱭ ᱠᱮᱜ ᱟᱢ ᱯᱚᱭᱥᱟ ᱵᱟᱹᱱᱩᱜᱼᱟ, 500 ᱴᱟᱠᱟ ᱵᱟᱢ ᱮᱢ ᱫᱟᱲᱮᱭᱟᱹᱧ ᱠᱟᱱᱟ, ᱟᱫᱚ ᱯᱷᱳᱱ ᱨᱮ ᱨᱤᱪᱟᱨᱡᱽ ᱠᱟᱹᱛᱤᱧ ᱢᱮ, ᱪᱟᱵᱟᱜ ᱠᱟᱱ ᱛᱤᱧ, ᱪᱮᱫ ᱨᱮᱱᱟᱜ ᱵᱟᱠᱷᱟᱱ ᱞᱟᱝ ᱠᱟᱛᱷᱟ ᱵᱟᱲᱟᱜᱼᱟ ᱢᱟᱥᱮ? ᱴᱷᱤᱠ ᱜᱮᱭᱟ, ᱴᱷᱤᱠ ᱜᱮᱭᱟ, ᱤᱧ ᱨᱤᱪᱟᱨᱡᱽ ᱟᱢᱟ, ᱦᱳᱭ᱾ ᱢᱟ ᱛᱚᱵᱮ ᱤᱱᱠᱟᱹ ᱜᱮ, ᱦᱮᱸ? ᱦᱳᱭ, ᱢᱟ, ᱪᱟᱞᱟᱣ ᱮᱱᱟ ᱤᱧ᱾ ᱦᱤᱡᱩᱜ ᱢᱮᱥᱮ ᱱᱟᱦᱟᱜ, ᱛᱮᱦᱮᱧ ᱫᱚ ᱵᱮᱥ ᱴᱷᱤᱠᱤᱧ ᱮᱢᱟᱭ ᱠᱟᱱᱟ ᱱᱟᱦᱟᱜ᱾ ᱫᱤᱱ ᱥᱟᱨᱟ ᱜᱮ ᱠᱷᱟᱹᱞᱤ ᱫᱟᱬᱟᱱ ᱜᱮ ᱫᱟᱬᱟᱱ ᱜᱮ, ᱡᱟᱦᱟᱱᱟᱜ ᱚᱲᱟᱜ ᱨᱮᱫᱚ ᱠᱟᱹᱢᱤ ᱠᱟᱡᱽ ᱠᱚᱫᱚ ᱵᱟᱹᱱᱩᱜ ᱛᱮ ᱠᱷᱟᱹᱞᱤ ᱟᱡ ᱫᱚ ᱵᱟᱨᱦᱮ ᱥᱮᱱ ᱜᱮ ᱫᱟᱬᱟᱱ ᱜᱮ ᱪᱟᱞᱟᱜᱼᱟᱭ᱾ ᱛᱤᱨᱮ ᱦᱤᱡᱩᱜᱼᱟ ᱵᱷᱟᱞᱟ? ᱚᱠᱟᱛᱮᱢ ᱵᱚᱞᱚᱱ ᱠᱟᱱᱟ? ᱚᱠᱟᱛᱮ? ᱭᱟ, ᱚᱲᱟᱜ ᱤᱧ ᱵᱚᱞᱚᱱ ᱠᱟᱱᱟ, ᱚᱠᱟᱛᱮ? ᱚᱲᱟᱜ ᱛᱮ? ᱟᱫᱚ ᱵᱟᱹᱧ ᱵᱚᱞᱚᱱᱟ᱾ ᱡᱟᱸᱜᱟ ᱠᱚᱫᱚᱢ ᱟᱹᱨᱩᱵ ᱟᱠᱟᱱᱟ, ᱵᱟᱦᱨᱮ ᱥᱮᱱ ᱠᱷᱚᱱᱟᱜ ᱯᱟᱨᱟᱢ ᱦᱮᱡ ᱮᱱᱟ? ᱭᱟ, ᱤᱧᱟᱹᱜ ᱡᱟᱸᱜᱟ ᱫᱚ ᱩᱱᱟᱹᱜ ᱫᱚ ᱟᱯᱮᱭᱟᱜ ᱞᱮᱠᱟ ᱫᱚ ᱵᱟᱝ ᱡᱚᱸᱫᱽᱨᱟᱜ ᱛᱤᱧᱟᱹ᱾ ᱵᱟᱝ ᱡᱚᱸᱫᱽᱨᱟᱜ ᱛᱟᱢᱟ? ᱭᱟ, ᱚᱠᱟᱛᱮᱢ ᱪᱟᱞᱟᱣ ᱞᱮᱱᱟ? ᱦᱮᱸ? ᱚᱠᱟᱛᱮᱢ ᱪᱟᱞᱟᱣ ᱞᱮᱱᱟ? ᱭᱟ, ᱚᱱᱟ ᱪᱷᱚᱠᱚ ᱥᱮᱱᱤᱧ ᱪᱟᱞᱟᱣ ᱞᱮᱱᱟ᱾ ᱪᱷᱚᱠᱚ ᱥᱮᱱ? ᱦᱳᱭ, ᱠᱚᱲᱟ ᱵᱟᱹᱧ ᱵᱟᱲᱟᱭᱟ, ᱪᱷᱚᱠᱚ ᱥᱮᱱᱮᱢ ᱪᱟᱞᱟᱣ ᱠᱟᱱᱟ᱾ ᱚᱱᱟ ᱴᱳᱴᱳ ᱥᱟᱵ ᱢᱟ ᱟᱞᱚᱢ ᱨᱚᱲᱟ ᱵᱟᱲᱟ᱾ ᱚᱱᱟ ᱴᱳᱴᱳ ᱥᱟᱵ ᱠᱟᱛᱷᱟ ᱠᱚᱫᱚ ᱟᱞᱚᱢ ᱢᱮᱛᱟᱹᱧᱟ᱾ ᱚᱠᱟᱛᱮᱧ ᱪᱟᱞᱟᱣ ᱞᱮᱱᱟ, ᱦᱮᱸ? ᱩᱱᱤ ᱢᱤᱱᱩ ᱛᱮ ᱴᱷᱮᱱᱮᱢ ᱪᱟᱞᱟᱣ ᱞᱮᱱᱟ? ᱚᱠᱚᱭ ᱢᱤᱱᱩ ᱛᱮ? ᱚᱠᱚᱭ ᱢᱤᱱᱩ ᱛᱮ? ᱦᱳᱭ᱾ ᱚᱠᱚᱭ ᱢᱤᱱᱩ ᱛᱮ ᱟᱨᱦᱚᱸᱢ ᱞᱟᱹᱭᱮᱜᱼᱟ? ᱦᱳᱭ᱾ ᱢᱟ ᱟᱢ ᱜᱮ ᱩᱭᱦᱟᱹᱨ ᱢᱮ, ᱚᱠᱚᱭ ᱢᱤᱱᱩ ᱛᱮ? ᱚᱱᱟ ᱠᱷᱟᱹᱞᱤ ᱠᱷᱟᱹᱞᱤ ᱱᱟᱜ ᱛᱮ ᱟᱞᱚᱢ ᱫᱩᱥᱤᱧᱟ ᱵᱟᱲᱟᱭᱟ, ᱵᱟᱠᱷᱟᱱ ᱢᱤᱫ ᱫᱤᱱ ᱟᱢ ᱦᱤᱞᱳᱜ ᱜᱮ ᱥᱮᱢ ᱦᱳᱭ, ᱠᱷᱟᱹᱞᱤ ᱠᱷᱟᱹᱞᱤ ᱱᱟᱜ ᱛᱮᱧ ᱞᱟᱹᱭᱟᱫ ᱢᱮᱭᱟ ᱵᱟ᱾ ᱦᱚᱲ ᱠᱚᱫᱚ ᱵᱟᱠᱚ ᱞᱟᱹᱭ ᱵᱟᱲᱟᱭᱮᱜᱼᱟ᱾ ᱱᱚᱜᱼᱚ ᱱᱚᱝᱠᱟ ᱠᱩᱲᱤ ᱦᱚᱯᱚᱱ ᱠᱚ ᱰᱟᱣᱩᱴᱚᱜ ᱠᱷᱟᱹᱛᱤᱨ ᱠᱚ ᱦᱤᱨᱳ ᱢᱟᱠᱚ ᱵᱟᱲᱟᱭᱟ᱾ ᱦᱳᱭ, ᱰᱟᱣᱩᱴ᱾ ᱤᱧ ᱫᱚ ᱯᱩᱨᱟᱹ ᱰᱟᱣᱩᱴ ᱠᱚᱫᱚ ᱯᱩᱨᱟᱹᱧ ᱠᱞᱤᱭᱟᱨ ᱩᱛᱟᱹᱨ ᱟᱠᱟᱫ᱾ ᱟᱢ ᱫᱚ ᱩᱱᱤ ᱢᱤᱱᱩ ᱛᱮ ᱴᱷᱮᱱ ᱜᱮᱢ ᱪᱟᱞᱟᱣ ᱞᱮᱱᱟ᱾ ᱚᱠᱚᱭ ᱞᱟᱹᱭᱟᱫ ᱢᱮ? ᱚᱠᱚᱭ ᱞᱟᱹᱭᱟᱫ ᱢᱮ? ᱦᱳᱭ, ᱥᱮ ᱢᱮ, ᱯᱷᱳᱴᱳ ᱟᱹᱜᱩ ᱠᱟᱹᱫᱤᱧᱟ, ᱢᱟᱥᱮ ᱫᱮᱠᱷᱟᱣ ᱤᱧ ᱢᱮ᱾ ᱵᱟᱝᱟ, ᱯᱷᱳᱴᱳ ᱠᱚᱫᱚ ᱵᱟᱝᱟ᱾ ᱤᱧ ᱜᱮᱥᱮ ᱱᱟᱦᱟᱜ ᱵᱟᱹᱧ ᱪᱟᱞᱟᱣ ᱞᱮᱱᱟ᱾ ᱟᱨ ᱦᱚᱲ ᱠᱚᱠᱚ ᱧᱮᱞᱮᱫ ᱢᱮ ᱫᱚ, ᱩᱱᱠᱩ ᱠᱚᱫᱚ ᱵᱟᱠᱚ ᱞᱟᱹᱭᱟᱹᱧ ᱠᱟᱱᱟ? ᱭᱟ, ᱦᱚᱲᱟᱜ ᱠᱟᱛᱷᱟ ᱛᱮ ᱟᱢ ᱢᱤᱫ ᱫᱤᱱ ᱦᱤᱞᱳᱜ ᱮᱢ ᱪᱷᱟᱹᱰᱩᱭᱚᱜᱼᱟ ᱱᱟᱦᱟᱜ, ᱤᱧ ᱢᱮᱛᱟᱢ ᱠᱟᱱᱟ, ᱥᱟᱹᱨᱤ ᱠᱟᱛᱷᱟᱧ ᱞᱟᱹᱭᱟᱢ ᱠᱟᱱᱟ᱾ ᱤᱧᱤᱧ ᱪᱷᱟᱹᱰᱩᱭᱮᱱ ᱥᱮ ᱵᱟᱹᱧ ᱪᱷᱟᱹᱰᱩᱭᱮᱱ, ᱟᱢ ᱪᱮᱫ ᱠᱷᱟᱹᱛᱤᱨᱮᱢ ᱪᱟᱞᱟᱣ ᱞᱮᱱᱟ ᱩᱱᱤ ᱢᱤᱱᱩ ᱛᱮ ᱴᱷᱮᱱ, ᱞᱟᱹᱭ ᱢᱮ? ᱭᱟ, ᱦᱳᱭ, ᱯᱟᱹᱛᱭᱟᱹᱜ ᱠᱟᱹᱱᱟᱹᱧ, ᱪᱟᱞᱟᱣ ᱞᱮᱱᱟᱹᱧ ᱵᱟᱲᱟᱭᱟᱢ᱾ ᱭᱟ, ᱚᱱᱟ ᱫᱚ ᱚᱠᱚᱭ ᱪᱚᱠᱚ ᱧᱮᱞ ᱟᱠᱟᱫ ᱞᱤᱧᱟ, ᱠᱷᱟᱹᱞᱤ ᱤᱧ ᱫᱚ ᱚᱱᱟ, ᱢᱟᱱᱮ, ᱮᱴᱟᱜᱟᱜ ᱠᱚᱫᱚ ᱵᱟᱹᱧ ᱨᱚᱯᱚᱲ ᱠᱟᱱᱟ᱾ ᱤᱧ ᱫᱚ ᱠᱷᱟᱹᱞᱤᱧ ᱨᱚᱯᱚᱲ ᱠᱟᱱᱟ, ᱚᱠᱟᱛᱮᱢ ᱪᱟᱞᱟᱣ ᱞᱮᱱᱟ, ᱤᱱᱟᱹ ᱛᱮ ᱤᱧ ᱨᱚᱯᱚᱲ ᱠᱟᱱᱟ, ᱚᱠᱚᱭ ᱪᱚᱠᱚ ᱧᱮᱞ ᱟᱠᱟᱫᱤᱧᱟ, ᱚᱱᱟ ᱠᱚ ᱞᱟᱹᱭᱟᱢ ᱠᱟᱱᱟ᱾ ᱠᱷᱟᱹᱞᱤ ᱤᱱᱟᱹ ᱠᱚ ᱞᱟᱹᱜᱤᱫ ᱮᱢ ᱪᱟᱞᱟᱣ ᱞᱮᱱᱟ? ᱤᱧ ᱚᱱᱟ ᱮᱲᱮ ᱠᱟᱛᱷᱟ ᱠᱚ ᱟᱞᱚᱢ ᱞᱟᱹᱭᱟᱹᱧᱟ ᱛᱚ᱾ ᱭᱟ, ᱛᱮᱦᱮᱧᱟᱜ ᱠᱟᱛᱷᱟ ᱫᱚ ᱵᱟᱹᱧ ᱢᱮᱛᱟᱢ ᱠᱟᱱᱟ ᱵᱩᱠᱤ, ᱦᱟᱹᱱᱤ ᱦᱤᱞᱳᱜ ᱦᱚᱨ ᱨᱮ ᱛᱤᱥᱚᱜ ᱪᱚᱞᱤᱧ ᱧᱟᱯᱟᱢ ᱞᱮᱱᱟ, ᱚᱸᱰᱮ ᱠᱚ ᱧᱮᱞ ᱟᱠᱟᱫ ᱞᱤᱧᱟ, ᱚᱱᱟ ᱠᱟᱛᱷᱟᱧ ᱞᱟᱹᱭᱟᱢ ᱠᱟᱱᱟ᱾ ᱚᱱᱟ ᱠᱟᱛᱷᱟᱢ ᱞᱟᱹᱭᱟᱹᱧ ᱠᱟᱱᱟ? ᱦᱳᱭ᱾ ᱟᱫᱚ ᱛᱮᱦᱮᱧᱮᱢ ᱪᱟᱞᱟᱣ ᱞᱮᱱ ᱫᱚ ᱛᱮᱦᱮᱧᱟᱜ ᱠᱟᱛᱷᱟ ᱵᱟᱢ ᱞᱟᱹᱭᱟᱹᱧ ᱠᱟᱱᱟ? ᱭᱟ, ᱛᱮᱦᱮᱧᱟᱜ ᱫᱚ ᱚᱸᱰᱮ ᱫᱚ ᱵᱟᱹᱧ ᱪᱟᱞᱟᱣ ᱠᱟᱱᱟᱧ ᱢᱮᱛᱟᱢ ᱠᱟᱱᱟ᱾ ᱵᱟᱢ ᱪᱟᱞᱟᱣ ᱠᱟᱱᱟ, ᱟᱞᱚᱢ ᱨᱟᱹᱜᱤ ᱦᱚᱪᱚᱧᱟ, ᱴᱷᱤᱠ ᱦᱟᱸᱜ ᱟᱢ ᱫᱚᱧ ᱪᱷᱚᱠᱚᱧ ᱢᱮ ᱞᱟᱹᱜᱤᱫ ᱦᱟᱸᱜ ᱤᱧ ᱵᱷᱟᱹᱵᱤ ᱵᱟᱲᱟᱭᱮᱫᱼᱟ᱾ ᱪᱷᱚᱠᱚᱧ ᱠᱤᱫᱤᱧᱟ, ᱤᱧ ᱢᱟ ᱵᱟᱠᱷᱟᱱ ᱵᱟᱹᱧ ᱫᱟᱲᱮᱭᱟᱜᱼᱟ ᱵᱟᱲᱟᱭᱟᱢ᱾ ᱦᱳᱭ, ᱡᱮ ᱟᱢᱮᱢ ᱫᱚᱦᱚ ᱠᱟᱫᱤᱧᱟ᱾ ᱠᱟᱱᱟ, ᱡᱟᱦᱟᱸ ᱞᱮᱠᱟᱢ ᱫᱟᱲᱮ ᱢᱮᱱᱟᱜ ᱛᱟᱢᱟ, ᱨᱚᱲᱮᱭᱟ ᱪᱚᱛᱚ᱾ ᱮᱱᱟ ᱱᱩᱭ ᱦᱮᱨᱮᱞ ᱫᱚ ᱵᱟᱭ ᱜᱟᱱᱚᱜ ᱜᱮᱭᱟ᱾ ᱟᱢ ᱢᱟᱹᱡᱩ ᱫᱚ, ᱟᱢ ᱫᱚᱞᱟᱝ ᱵᱟᱛᱟᱣ ᱦᱚᱪᱚᱭᱮᱫ ᱢᱮᱭᱟ ᱦᱟᱯᱮ᱾ ᱴᱟᱱ ᱠᱤᱨᱤ ᱴᱩᱠᱩᱨᱤ ᱴᱩᱠᱩ ᱰᱩᱢ ᱰᱩᱢ, ᱴᱟᱱ ᱠᱤᱨᱤ ᱴᱩᱠᱩᱨᱤ ᱴᱩᱠᱩ ᱰᱩᱢ ᱰᱩᱢ, ᱴᱟᱱ ᱠᱤᱨᱤ ᱴᱩᱠᱩᱨᱤ᱾ ᱦᱤᱡᱩᱜ ᱢᱮᱥᱮ᱾ ᱠᱷᱟᱹᱞᱤ ᱨᱤᱵᱚ ᱨᱚᱵᱚ, ᱨᱤᱵᱚ ᱨᱚᱵᱚᱢ ᱛᱟᱲᱟᱢ ᱟᱹᱜᱩᱭᱮᱫᱼᱟ, ᱡᱟᱦᱟᱸᱭ ᱡᱩᱫᱤ ᱠᱚ ᱧᱮᱞ ᱞᱟᱝᱟ ᱥᱮ, ᱠᱟᱛᱷᱟ ᱯᱩᱨᱟᱹ ᱠᱷᱟᱨᱟᱯ ᱩᱛᱟᱹᱨᱚᱜᱼᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱠᱟᱹᱢᱤ ᱪᱟᱵᱟᱭᱮᱱ ᱠᱷᱟᱱ ᱫᱚ ᱞᱚᱜᱚᱱ ᱧᱚᱜ ᱪᱷᱤᱱ ᱵᱤᱱ ᱪᱟᱵᱟᱜ ᱢᱮ, ᱟᱢ ᱪᱟᱞᱟᱜ ᱢᱮ ᱟᱢᱟᱜ ᱦᱚᱨ, ᱤᱧ ᱡᱮ᱾ ᱵᱟᱠᱷᱟᱡ ᱫᱚ ᱱᱚᱝᱠᱟᱱ ᱡᱟᱭᱜᱟ ᱠᱚᱨᱮ ᱡᱩᱫᱤ ᱚᱠᱚᱭ ᱠᱚᱠᱚ ᱧᱮᱞ ᱞᱟᱝᱟ, ᱮᱠ ᱨᱮᱢᱟ ᱠᱚ ᱡᱩᱨᱤᱢᱟᱱᱟ ᱞᱟᱝᱟ, ᱦᱮᱸ᱾ ᱫᱩᱭ ᱨᱮ ᱦᱩᱭᱩᱜ ᱠᱟᱱᱟ, ᱟᱹᱛᱩ ᱴᱚᱞᱟ ᱨᱮ ᱤᱫᱤ ᱠᱟᱛᱮᱱ ᱠᱚ ᱛᱚᱞ ᱞᱟᱝᱟ, ᱛᱚᱞ ᱠᱟᱛᱮᱱ ᱠᱚ ᱵᱤᱪᱟᱹᱨ ᱞᱟᱝᱟ, ᱵᱩᱡᱷᱟᱹᱣ? ᱟᱨᱦᱚᱸ ᱟᱹᱰᱤᱢ ᱞᱚᱜᱚᱱᱚᱜ ᱫᱚ ᱡᱟᱦᱟᱱᱟᱜ ᱱᱮᱛᱟᱨ ᱢᱟ ᱢᱳᱵᱟᱭᱤᱞ ᱡᱩᱜᱽ, ᱢᱳᱵᱟᱭᱤᱞ ᱛᱮᱠᱚ ᱩᱴᱷᱟᱹᱣ ᱜᱚᱫ ᱠᱟᱞᱟᱝᱟ, ᱵᱷᱟᱭᱨᱟᱞ ᱜᱚᱫ ᱠᱟᱞᱟᱝᱟ ᱠᱚ, ᱵᱩᱡᱷᱟᱹᱣ? ᱵᱚᱲᱚ ᱢᱩᱥᱠᱤᱞ᱾ ᱚᱞ ᱠᱚᱜᱼᱟ, ᱵᱟᱹᱦᱩ ᱠᱩᱲᱤ ᱫᱩᱞᱟᱹᱲ, ᱠᱷᱟᱲᱭᱟ ᱠᱚᱲᱟᱭ ᱫᱩᱞᱟᱹᱲ ᱠᱮᱜᱼᱟᱭ ᱥᱟᱱᱛᱟᱲ ᱠᱩᱲᱤ ᱥᱟᱞᱟᱜ, ᱢᱟᱱᱮ ᱟᱹᱰᱤ ᱨᱚᱠᱚᱢ ᱠᱚ ᱚᱞᱟ, ᱵᱩᱡᱷᱟᱹᱣ? ᱟᱢ ᱡᱟᱦᱟᱸ ᱵᱟᱢ ᱵᱷᱩᱞ ᱠᱟᱜᱼᱟ, ᱚᱱᱠᱟᱱᱟᱜ ᱠᱚ ᱵᱷᱩᱞ ᱦᱚᱪᱚ ᱢᱮᱭᱟ ᱵᱷᱟᱭᱨᱟᱞ ᱨᱮ᱾ ᱡᱟᱦᱟᱸ ᱜᱚᱫ ᱟᱠᱟᱱ ᱜᱮ᱾ ᱴᱷᱤᱠ ᱜᱮᱭᱟ ᱛᱚᱵᱮ, ᱦᱮᱸ, ᱪᱟᱞᱟᱜ ᱠᱟᱱ ᱛᱟᱞᱟᱝ ᱵᱟᱝᱟ, ᱦᱟᱯᱮ ᱥᱮ, ᱟᱨ ᱢᱤᱫ ᱜᱷᱟᱹᱲᱤᱡ ᱞᱟᱝ ᱛᱟᱦᱮᱸ ᱧᱚᱜᱚᱜᱼᱟ᱾ ᱟᱹᱰᱤᱢ ᱞᱚᱜᱚᱱᱚᱜ ᱫᱚ᱾ ᱡᱟᱦᱟᱱᱟᱜ ᱠᱟᱹᱢᱤ ᱠᱚ ᱦᱩᱭ ᱞᱮᱱᱠᱷᱟᱱ ᱜᱮ ᱚᱲᱟᱜ ᱥᱮᱫ ᱜᱮᱢ ᱩᱭᱦᱟᱹᱨᱟ᱾ ᱚᱱᱠᱟ ᱠᱷᱟᱱ ᱵᱟᱢ ᱦᱮᱡ ᱠᱚᱜᱼᱟ ᱛᱚ᱾ ᱞᱟᱹᱭ ᱫᱚ ᱪᱮᱫ ᱞᱟᱝ ᱨᱚᱯᱚᱲᱟ? ᱟᱨ ᱟᱸᱡᱚᱢ ᱢᱮᱥᱮ᱾ ᱯᱷᱳᱱ ᱛᱮᱞᱟᱝ ᱨᱚᱯᱚᱲ ᱠᱟᱱᱟ᱾ ᱦᱮᱸ, ᱞᱟᱹᱭ ᱢᱮ᱾ ᱞᱟᱹᱭᱮᱫ ᱛᱟᱦᱮᱸᱫ ᱤᱧ, ᱫᱚᱛᱚ ᱠᱚᱛᱤᱧ ᱚᱲᱮᱡ ᱪᱟᱵᱟ ᱟᱠᱟᱱᱟ, ᱯᱩᱭᱥᱟᱹ ᱠᱟᱹᱴᱤᱡ ᱮᱢ ᱮᱢ ᱠᱤᱧᱟ, ᱫᱚᱛᱚ ᱠᱚᱧ ᱯᱩᱭᱥᱟᱹ? ᱦᱳᱭ, ᱪᱮᱫ ᱮᱢ ᱞᱟᱹᱭᱮᱫᱼᱟ? ᱦᱮᱸ? ᱦᱳᱭ᱾ ᱟᱢ ᱡᱩᱫᱤᱢ ᱞᱟᱹᱭᱟ ᱡᱮ ᱯᱟᱱ ᱛᱟᱱᱟᱜ ᱟᱹᱜᱩᱣᱟᱹᱧ ᱢᱮ, ᱯᱟᱱ ᱛᱟᱱᱟᱜ ᱤᱧ ᱠᱤᱨᱤᱧᱟ᱾ ᱯᱩᱭᱥᱟᱹ ᱫᱚᱛᱚ ᱠᱚ ᱠᱤᱨᱤᱧ ᱵᱟᱠᱷᱨᱟ ᱯᱩᱭᱥᱟᱹ ᱢᱮᱱ ᱫᱚ ᱦᱟᱸᱜ ᱛᱤᱱᱟᱹᱜ ᱜᱟᱱ ᱢᱟᱥᱮ? 500 ᱜᱟᱱᱮᱢ ᱮᱢ ᱠᱤᱧᱟ ᱟᱨ ᱵᱟᱯ ᱨᱮ, ᱟᱨ ᱡᱷᱟᱹᱞ ᱫᱚᱛᱚ ᱠᱚᱫᱚ ᱵᱟᱝ ᱨᱮᱦᱚᱸ ᱠᱷᱟᱴᱚ ᱛᱤᱱᱟᱹᱜ ᱜᱟᱱ ᱢᱮᱱᱟᱜᱼᱟ ᱚᱱᱟ ᱯᱚᱭᱥᱟ ᱜᱮ ᱮᱢ ᱠᱤᱧᱟ, ᱠᱷᱟᱴᱚ ᱫᱚᱛᱚ ᱠᱚ ᱨᱮᱦᱚᱸᱧ ᱦᱟᱛᱟᱣ ᱠᱮᱭᱟ᱾ 10-15 ᱴᱟᱠᱟ ᱫᱚ ᱦᱩᱭᱩᱜ ᱠᱷᱟᱱ ᱫᱚ ᱧᱮᱞ ᱢᱮ, ᱡᱩᱫᱤ ᱦᱩᱰᱤᱧ ᱧᱚᱜᱟᱜ ᱜᱟᱱᱚᱜ ᱠᱷᱟᱱ ᱫᱚ ᱤᱱᱟᱹᱜ ᱜᱟᱱ ᱜᱮ ᱢᱮᱱᱟᱜᱼᱟ᱾ 15 ᱴᱟᱠᱟ ᱛᱮᱢᱟ ᱦᱩᱰᱤᱧ ᱦᱩᱰᱤᱧᱟᱜ ᱫᱚᱛᱚ ᱦᱩᱭᱩᱜ ᱫᱚ᱾ ᱤᱱᱟᱹ ᱠᱷᱚᱡ ᱵᱟᱹᱲᱛᱤ ᱢᱟ ᱵᱟᱹᱱᱩᱜᱼᱟ, ᱟᱫᱚ ᱪᱮᱫ ᱮᱢ ᱪᱤᱠᱟᱹᱭᱟ? ᱵᱟᱹᱱᱩᱜ ᱛᱟᱢ ᱨᱮᱦᱚᱸ ᱧᱟᱯᱟᱢ ᱫᱚᱢ ᱫᱟᱹᱲ ᱦᱮᱡ ᱟᱠᱟᱱᱟ᱾ ᱟᱫᱚᱧ ᱦᱮᱡ ᱟᱠᱟᱱᱟ, ᱧᱟᱯᱟᱢ ᱥᱟᱱᱟ ᱠᱤᱫᱤᱧᱟ, ᱟᱫᱚ ᱯᱷᱳᱱᱟᱜ ᱢᱤᱭᱟᱹᱧ, ᱟᱢ ᱦᱚᱸᱢ ᱨᱮᱵᱮᱱ ᱮᱱ ᱠᱷᱟᱱ ᱦᱮᱡ ᱩᱛᱟᱹᱨ ᱮᱱᱟ᱾ ᱡᱟᱦᱟᱱᱟᱜ ᱠᱚ ᱫᱚᱨᱠᱟᱨ ᱟᱭᱟ ᱯᱟᱞᱮ᱾ ᱴᱷᱤᱠ ᱜᱮᱭᱟ, ᱴᱷᱤᱠ ᱜᱮᱭᱟ, ᱟᱞᱚᱢ ᱴᱮᱱᱥᱚᱱᱚᱜᱼᱟ ᱵᱟᱹᱵᱩ᱾ ᱟᱢ ᱡᱚᱠᱷᱚᱱᱮᱢ ᱠᱚᱠᱚᱭ ᱠᱟᱱᱟ, ᱟᱢᱤᱧ ᱮᱢᱟᱢᱟ, ᱟᱢᱤᱧ ᱮᱢᱟᱢᱟ᱾ ᱢᱮᱱᱫᱚ ᱪᱤᱠᱟᱹᱛᱤᱧ ᱮᱢᱟᱢᱟ ᱢᱟᱥᱮ? ᱤᱧ ᱵᱟᱹᱦᱩᱭ ᱫᱚᱦᱚ ᱠᱟᱜᱼᱟᱭ ᱯᱩᱭᱥᱟᱹ ᱢᱤᱫ ᱴᱷᱮᱱᱤᱧ ᱧᱮᱞ ᱠᱟᱜᱼᱟ᱾ ᱦᱮᱸ᱾ ᱦᱩᱭᱱᱟ? ᱟᱫᱚ ᱚᱸᱰᱮ ᱠᱷᱚᱱ ᱠᱩᱢᱵᱽᱲᱩᱭ ᱛᱟᱭ ᱢᱮ᱾ ᱚᱱᱟ ᱠᱩᱢᱵᱽᱲᱩᱭ ᱛᱤᱧ, ᱚᱱᱟ ᱩᱠᱩ ᱩᱠᱩ ᱛᱤᱧ ᱟᱹᱜᱩ ᱠᱟᱛᱮᱧ ᱮᱢᱟᱢᱟ᱾ ᱦᱳᱭ᱾ ᱛᱮᱦᱮᱧ ᱫᱚ ᱵᱟᱝᱟ, ᱟᱫᱚ ᱜᱟᱯᱟ ᱠᱚᱥᱮ᱾ ᱵᱟᱢ ᱮᱲᱮᱧ ᱠᱟᱱᱟ ᱛᱚ? ᱵᱟᱹᱧ ᱮᱲᱮ ᱢᱮᱭᱟ᱾ ᱱᱚᱸᱰᱮᱧ ᱥᱮᱴᱮᱨ ᱮᱱᱟ, ᱟᱨᱦᱚᱸᱧ ᱮᱲᱮ ᱢᱮᱭᱟ᱾ ᱟᱨ ᱱᱟᱦᱟᱜ ᱮᱢ ᱮᱲᱮᱧᱟ? ᱵᱟᱝᱟ, ᱟᱨ ᱯᱟᱹᱛᱭᱟᱹᱣ ᱫᱚ᱾ ᱴᱷᱤᱠ ᱜᱮᱭᱟ, ᱦᱮᱸ, ᱦᱳᱭ, ᱦᱳᱭ, ᱢᱟ ᱢᱟ ᱛᱚᱵᱮ, ᱟᱫᱚ ᱦᱮᱸ? ᱱᱟᱦᱟᱜ ᱮᱢ ᱮᱲᱮᱧᱟ, ᱦᱳᱭ ᱥᱮ? ᱵᱟᱝᱟ, ᱵᱟᱝᱟ᱾ ᱦᱳᱭ᱾ ᱮ ᱜᱚ, ᱟᱸᱡᱚᱢ ᱢᱮᱥᱮ, ᱚᱠᱟᱛᱮᱢ ᱪᱟᱞᱟᱣ ᱞᱮᱱᱟ? ᱪᱮᱫ ᱪᱤᱠᱟᱹᱭᱮᱱᱟ? ᱚᱠᱟᱛᱮᱢ ᱪᱟᱞᱟᱣ ᱞᱮᱱᱟ, ᱢᱟᱲᱟᱝ ᱞᱟᱹᱭ ᱢᱮᱥᱮ᱾ ᱚᱠᱟᱛᱤᱧ ᱪᱟᱞᱟᱣ ᱞᱮᱱᱟ? ᱚᱠᱟᱛᱤᱧ ᱪᱟᱞᱟᱣ ᱞᱮᱱᱟ ᱟᱨᱦᱚᱸᱢ ᱠᱩᱠᱞᱤ ᱠᱟᱱᱟ? ᱪᱟᱞᱟᱣ ᱞᱮᱱᱟᱹᱧ ᱴᱚᱞᱟ ᱥᱮᱱ, ᱟᱫᱚ ᱚᱠᱟ ᱥᱮᱱ? ᱴᱚᱞᱟ ᱥᱮᱱ ᱥᱮ ᱟᱨ ᱚᱠᱟᱛᱮ? ᱟᱢ ᱢᱟ ᱵᱟᱢ ᱯᱟᱹᱛᱭᱟᱹᱜᱼᱟ, ᱱᱚᱜᱼᱚ ᱱᱚᱝᱠᱟ ᱴᱚᱞᱟ ᱥᱮᱱ ᱥᱮᱱᱚᱜ ᱦᱚᱸᱢ ᱮᱫᱨᱚᱜ ᱠᱟᱱᱟ᱾ ᱴᱚᱞᱟ ᱥᱮᱱᱤᱧ ᱪᱟᱞᱟᱣ ᱞᱮᱱᱟ᱾ ᱚᱠᱚᱭ ᱛᱟᱠᱚ ᱚᱲᱟᱜ ᱮᱢ ᱪᱟᱞᱟᱣ ᱞᱮᱱᱟ ᱞᱟᱹᱭ ᱢᱮᱥᱮ, ᱤᱱᱟᱹ ᱠᱷᱟᱱᱤᱧ ᱵᱟᱲᱟᱭᱟ᱾ ᱚᱠᱚᱭ ᱛᱟᱠᱚ ᱚᱲᱟᱜ ᱤᱧ ᱪᱟᱞᱟᱣ, ᱤᱧ ᱫᱚ ᱡᱷᱚᱛᱚᱱᱟᱜ ᱤᱧ ᱞᱟᱹᱭᱟ ᱢᱟᱥᱮ᱾ ᱚᱠᱚᱭ ᱚᱲᱟᱜ ᱤᱧ ᱥᱮᱱ ᱞᱮᱱᱟ, ᱛᱤᱱᱨᱤᱧ ᱥᱮᱱ ᱞᱮᱱᱟ, ᱚᱠᱟᱨᱤᱧ ᱫᱩᱲᱩᱵ ᱮᱱᱟ, ᱚᱠᱟ ᱥᱮᱱᱤᱧ ᱥᱟᱢᱟᱝ ᱠᱮᱜᱼᱟ, ᱚᱱᱠᱟ ᱞᱟᱹᱭ ᱵᱟᱝ ᱜᱟᱱᱚᱜᱚᱜᱼᱟ᱾ ᱵᱟᱝ ᱜᱟᱱᱚᱜᱼᱟ, ᱦᱚᱲ ᱡᱮᱠᱚ ᱞᱟᱹᱭᱟᱹᱧ ᱠᱟᱱ ᱫᱚ ᱮᱴᱟᱜ ᱮᱴᱟᱜ ᱠᱟᱛᱷᱟ᱾ ᱮᱴᱟᱜ ᱮᱴᱟᱜ ᱠᱟᱛᱷᱟ? ᱟᱫᱚ? ᱪᱮᱫ ᱠᱟᱛᱷᱟ ᱢᱟᱥᱮ? ᱟᱢ ᱯᱟᱨᱟ ᱩᱱᱤ ᱢᱤᱱᱩᱛᱤ ᱥᱟᱞᱟᱜ ᱮᱢ ᱨᱚᱯᱚᱲ ᱠᱟᱱᱟ? ᱢᱤᱱᱩᱛᱤ ᱥᱟᱞᱟᱜ ᱞᱟᱹᱭ ᱜᱮᱭᱟ ᱠᱚ, ᱦᱚᱲ ᱫᱚᱠᱚ ᱞᱟᱹᱭ ᱜᱮᱭᱟ, ᱡᱷᱚᱛᱚᱱᱟᱜ ᱜᱮᱠᱚ ᱞᱟᱹᱭᱟ᱾ ᱟᱫᱚ ᱩᱱᱠᱩᱣᱟᱜ ᱠᱟᱛᱷᱟ ᱟᱸᱡᱚᱢ ᱠᱟᱛᱮ ᱟᱢ ᱫᱚᱢ ᱠᱷᱟᱹᱯᱟᱹᱨᱤᱜᱼᱟ ᱤᱧ ᱥᱟᱞᱟᱜ? ᱟᱫᱚ ᱵᱟᱹᱧ ᱠᱷᱟᱹᱯᱟᱹᱨᱤᱜᱼᱟ᱾ ᱦᱮᱸ? ᱚᱲᱟᱜ ᱨᱮ ᱮᱨᱟ ᱛᱟᱦᱮᱱ ᱛᱩᱞᱩᱡ ᱮᱱᱦᱚᱸ ᱫᱟᱹᱲ ᱪᱟᱞᱟᱣ ᱠᱟᱱᱟ ᱩᱱᱤ ᱰᱟᱺᱜᱩᱣᱟᱹ ᱠᱩᱲᱤ ᱴᱷᱮᱱ᱾ ᱮ ᱜᱚ, ᱩᱱᱠᱩ ᱫᱚ ᱮᱲᱮ ᱠᱟᱛᱷᱟ ᱠᱚ ᱞᱟᱹᱭᱟ᱾ ᱮᱲᱮ ᱠᱟᱛᱷᱟ, ᱦᱚᱲ ᱮᱴᱟᱜ ᱮᱴᱟᱜ ᱠᱟᱛᱷᱟ ᱠᱚ ᱞᱟᱹᱭ ᱧᱟᱢᱟ᱾ ᱠᱷᱟᱹᱞᱤ ᱠᱷᱟᱹᱞᱤ ᱛᱮᱢ ᱡᱩᱠᱛᱤᱭᱟ, ᱤᱧ ᱥᱟᱞᱟᱜ ᱮᱢ ᱨᱟᱹᱜᱤ ᱦᱚᱪᱚᱧ ᱠᱟᱱᱟ᱾ ᱠᱷᱟᱹᱞᱤ ᱠᱷᱟᱹᱞᱤ ᱛᱮᱫᱚ ᱵᱟᱝ, ᱱᱚᱣᱟ ᱫᱚ ᱥᱟᱹᱨᱤᱭᱟᱜ ᱜᱤᱧ ᱞᱟᱹᱭᱮᱜᱼᱟ᱾ ᱟᱢ ᱥᱚᱛᱚ ᱥᱚᱛᱚ ᱞᱟᱹᱭ ᱢᱮᱥᱮ, ᱩᱱᱤ ᱴᱷᱮᱱ ᱨᱚᱯᱚᱲᱮᱢ ᱪᱟᱞᱟᱣ ᱞᱮᱱᱟ? ᱢᱮᱫ ᱛᱮᱢ ᱧᱮᱞ ᱞᱮᱫᱤᱧ? ᱢᱮᱫ ᱛᱮᱫᱚ ᱵᱟᱹᱧ ᱧᱮᱞ ᱟᱠᱟᱫ ᱢᱮᱭᱟ, ᱦᱚᱲ ᱠᱚ ᱞᱟᱹᱭᱟᱹᱧ ᱠᱟᱱᱟ ᱥᱮ᱾ ᱦᱚᱲ ᱞᱟᱹᱭ ᱟᱨ ᱢᱮᱫ ᱛᱮ ᱧᱮᱞᱟᱜ ᱛᱤᱱᱟᱹᱜ ᱟᱠᱟᱥ ᱯᱟᱛᱟᱲ ᱯᱷᱚᱨᱚᱠ ᱢᱮᱱᱟᱜᱼᱟ, ᱵᱩᱡᱷᱟᱹᱣ? ᱟᱢᱮᱢ ᱞᱟᱹᱭᱮᱜᱼᱟ ᱢᱮᱫ ᱱᱚᱜᱼᱚᱭ ᱱᱚᱰᱮ ᱦᱮᱱᱟᱜᱼᱟ, ᱞᱩᱛᱩᱨ ᱱᱮᱜᱼᱮ ᱱᱚᱰᱮ, ᱢᱤᱫ ᱵᱤᱛᱟᱹ ᱦᱚᱸ ᱵᱟᱝ ᱦᱩᱭᱩᱜᱼᱟ ᱱᱚᱣᱟ᱾ ᱢᱮᱱᱠᱷᱟᱱ ᱥᱟᱹᱨᱤ ᱨᱮᱫᱚ ᱞᱩᱛᱩᱨ ᱛᱮ ᱟᱸᱡᱚᱢᱟᱜ ᱟᱨ ᱢᱮᱫ ᱛᱮ ᱧᱮᱞᱟᱜ ᱫᱚ ᱟᱹᱰᱤ ᱜᱟᱱ ᱯᱷᱚᱨᱚᱠ ᱢᱮᱱᱟᱜᱼᱟ᱾ ᱵᱟᱝᱟ, ᱤᱧ ᱦᱚᱸ ᱦᱚᱲ ᱠᱚ ᱞᱟᱹᱭᱟᱹᱧ ᱠᱟᱱᱟ, ᱢᱟᱱᱮ ᱚᱱᱟ ᱜᱮᱢ ᱠᱟᱹᱢᱤᱭᱮᱫᱼᱟ ᱪᱮᱫ? ᱟᱢ ᱢᱤᱫᱴᱮᱱ ᱠᱟᱹᱢᱤ ᱢᱮ᱾ ᱪᱮᱫ ᱤᱧ? ᱢᱤᱫᱴᱮᱱ ᱠᱟᱹᱢᱤ ᱢᱮ, ᱩᱱᱟᱹᱜ ᱡᱩᱫᱤᱢ ᱯᱟᱹᱛᱭᱟᱹᱜ ᱠᱟᱱᱟ ᱦᱚᱲᱟᱜ ᱠᱟᱛᱷᱟ, ᱟᱢ ᱡᱟᱦᱟᱸᱭ ᱞᱟᱹᱭ ᱠᱟᱜ ᱢᱮ, ᱦᱮᱸ, ᱩᱱᱤ ᱥᱟᱵ ᱠᱟᱛᱮ ᱢᱤᱫ ᱫᱤᱱ ᱦᱤᱞᱳᱜ ᱯᱟᱸᱡᱟ ᱤᱫᱤᱧ ᱢᱮ, ᱯᱟᱸᱡᱟ ᱤᱫᱤᱧ ᱢᱮ, ᱡᱩᱫᱤᱢ ᱧᱟᱢ ᱠᱤᱫᱤᱧᱟ, ᱛᱚᱵᱮ ᱫᱳᱥᱤᱧ ᱢᱮ᱾ ᱟᱪᱪᱷᱟ, ᱴᱷᱤᱠ ᱠᱟᱛᱷᱟᱢ ᱞᱟᱹᱭ ᱟᱠᱟᱫᱤᱧᱟ, ᱱᱚᱣᱟ ᱜᱤᱧ ᱠᱟᱹᱢᱤᱭᱟ᱾ ᱟᱫᱚᱢ ᱯᱟᱸᱡᱟ ᱩᱛᱟᱹᱨ? ᱯᱟᱸᱡᱟ ᱢᱮᱧ ᱵᱟᱭ ᱪᱮᱛᱟ? ᱵᱟᱝᱟ, ᱚᱲᱟᱜ ᱠᱚᱨᱮ ᱟᱹᱰᱤ ᱜᱟᱱ ᱠᱟᱹᱢᱤ ᱢᱮᱱᱟᱜᱼᱟ᱾ ᱠᱟᱹᱢᱤ ᱢᱮᱱᱟᱜᱼᱟ? ᱯᱟᱸᱡᱟ ᱯᱟᱸᱡᱟ ᱵᱟᱝ ᱦᱩᱭᱩᱜᱼᱟ᱾ ᱟᱢᱟᱜ ᱫᱚ ᱟᱹᱰᱤ ᱜᱟᱱ ᱵᱟᱦᱨᱮ ᱨᱮ ᱠᱟᱹᱢᱤ ᱛᱟᱦᱮᱱ ᱛᱟᱢᱟ᱾ ᱯᱟᱞᱮ ᱛᱟᱨ ᱴᱟᱺᱰᱤ ᱡᱚᱝ ᱤᱧ ᱥᱮᱱᱚᱜᱼᱟ, ᱟᱢ ᱯᱟᱸᱡᱟ ᱤᱫᱤᱧ᱾ ᱴᱟᱺᱰᱤ ᱡᱚᱝ ᱤᱧ ᱯᱟᱸᱡᱟ ᱤᱫᱤ ᱢᱮᱭᱟ, ᱤᱧ ᱮᱴᱟᱜ ᱦᱚᱲ ᱠᱟᱱᱟ ᱥᱮ? ᱵᱟᱝ᱾ ᱟᱢ ᱵᱩᱡᱷᱟᱹᱣ ᱡᱟᱦᱟᱸ, ᱦᱟᱹᱛᱤ ᱯᱮᱸᱴ ᱦᱚᱨᱚᱜ ᱚᱱᱟ᱾ ᱮ ᱜᱚ, ᱟᱸᱡᱚᱢ ᱢᱮ, ᱪᱟᱞᱟᱣ ᱮᱱᱟᱢ ᱛᱚ ᱦᱮᱨᱮᱞ, ᱵᱟᱹᱧ ᱵᱟᱲᱟᱭ ᱟᱠᱟᱫ ᱢᱮ ᱛᱮ ᱦᱟᱸᱜ᱾ ᱦᱟᱯᱮ, ᱢᱤᱫ ᱫᱤᱱ ᱜᱟᱱ ᱧᱟᱢ ᱢᱮ ᱢᱟ, ᱤᱧ ᱴᱷᱤᱠᱟᱹ ᱢᱮᱭᱟ᱾ ᱟᱢ ᱫᱚ ᱦᱮᱨᱮᱞ ᱵᱟᱢ ᱜᱟᱱᱚᱜᱼᱟ᱾ ᱦᱟᱯᱮ, ᱩᱱᱤ ᱢᱟᱹᱜᱤ ᱨᱟᱭ ᱜᱤᱧ ᱵᱟᱛᱟᱣ ᱦᱚᱪᱚ ᱠᱟᱱᱟ᱾ ᱭᱟ, ᱥᱟᱜᱚᱨ ᱵᱟᱭ ᱧᱮᱞᱚᱜ ᱠᱟᱱ ᱫᱚ ᱭᱟ᱾ ᱚᱱᱟ ᱜᱮᱛᱚ, ᱦᱤᱡᱩᱜ ᱛᱮ᱾ ᱭᱟ, ᱢᱤᱱᱚᱛᱤ ᱢᱟ ᱱᱤᱛ ᱦᱚᱸ ᱵᱟᱭ ᱦᱮᱡ ᱞᱮᱱᱟ, ᱟᱫᱚ ᱪᱮᱫ ᱮᱢ ᱪᱤᱠᱟᱹᱭᱟ ᱢᱟᱥᱮ? ᱚᱱᱟ ᱜᱮᱛᱚᱧ ᱞᱟᱹᱭᱫᱟ, ᱟᱢ ᱴᱷᱤᱠ ᱢᱚᱛᱚᱢ ᱞᱟᱹᱭ ᱠᱟᱣᱫᱮᱭᱟ ᱛᱚ, ᱦᱤᱡᱩᱜ ᱟᱭ ᱛᱚ? ᱭᱟ, ᱦᱤᱡᱩᱜᱼᱟᱭ, ᱩᱱᱤ ᱫᱚ ᱟᱨ ᱚᱱᱠᱟᱱ ᱮᱲᱮ ᱠᱩᱲᱤ ᱫᱚ ᱵᱟᱝ ᱠᱟᱱᱟ᱾ ᱥᱟᱹᱨᱤ ᱥᱮᱭᱟ? ᱭᱟ, ᱦᱳᱭ, ᱟᱨ ᱟᱸᱡᱚᱢ ᱵᱟᱲᱟ ᱠᱟᱫᱮ ᱚᱱᱠᱟ ᱮᱲᱮ ᱠᱟᱛᱷᱟ ᱜᱮ ᱵᱟᱭ ᱨᱚᱲᱟ ᱩᱱᱤ ᱫᱚ᱾ ᱛᱟᱦᱞᱮ ᱟᱫᱚ ᱠᱷᱟᱱ ᱠᱟᱹᱴᱤᱡ ᱞᱟᱝ ᱠᱚᱭᱚᱜ ᱵᱟᱲᱟ ᱞᱮᱜᱮ, ᱦᱮᱸ ᱵᱟᱝ? ᱦᱮᱸ, ᱦᱤᱡᱩᱜ ᱠᱟᱱ ᱜᱮᱭᱟᱭ ᱯᱟᱞᱮ, ᱦᱮᱸ ᱵᱟᱝ? ᱦᱮᱸ, ᱦᱚᱨ ᱠᱚᱨᱮ ᱚᱠᱟ ᱱᱚᱛᱮ ᱠᱷᱚᱱ ᱥᱮ ᱱᱟᱛᱮ ᱠᱷᱚᱱ ᱦᱤᱡᱩᱜ ᱠᱟᱱᱟ, ᱪᱤᱠᱟᱹᱢ ᱵᱟᱲᱟᱭ? ᱦᱮᱸ, ᱥᱟᱜᱚᱨ, ᱦᱚᱸ᱾ ᱭᱟ, ᱦᱚᱨ ᱢᱟ ᱟᱹᱰᱤ ᱜᱚᱴᱟᱝ ᱧᱮᱞᱚᱜ ᱠᱟᱱ᱾ ᱦᱚᱸ᱾ ᱵᱟᱢ ᱧᱮᱞᱟ? ᱩᱛᱛᱚᱨ, ᱫᱚᱠᱠᱷᱤᱱ, ᱯᱩᱨᱩᱵ, ᱯᱚᱪᱷᱤᱢ᱾ ᱦᱚᱸ᱾ ᱟᱨ ᱠᱩᱲᱤ ᱢᱟ ᱢᱤᱫᱴᱟᱝ ᱦᱚᱸ ᱵᱟᱠᱚ ᱧᱮᱞᱚᱜ ᱠᱟᱱ᱾ ᱵᱟᱠᱚ ᱧᱮᱞᱚᱜ ᱠᱟᱱ ᱜᱮᱫᱚᱭᱟ᱾ ᱭᱟ, ᱡᱟᱦᱟᱸᱭ ᱜᱮ ᱠᱚᱭᱚᱜ ᱞᱮᱢ, ᱟᱞᱟᱝ ᱫᱚ ᱨᱚᱯᱚᱲ ᱛᱮᱜᱮ ᱞᱟᱝ ᱜᱟᱱ ᱠᱚᱜ᱾ ᱦᱳᱭ, ᱡᱟᱦᱟᱸᱭ ᱴᱟᱜ ᱜᱮ, ᱦᱮᱸ ᱵᱟᱝ? ᱦᱮᱸ, ᱟᱫᱚ ᱡᱟᱦᱟᱸᱭ ᱜᱮ ᱟᱞᱟᱝ ᱫᱚ᱾ ᱢᱤᱫᱴᱮᱱ ᱜᱟᱱ ᱦᱮᱡ ᱮᱢᱟᱱ ᱠᱚᱜ ᱠᱷᱟᱱ, ᱦᱚᱸ᱾ ᱟᱫᱚ ᱱᱩᱭ ᱵᱟᱭ ᱦᱤᱡᱩᱜᱼᱟ, ᱵᱟᱭ ᱦᱤᱡᱩᱜᱼᱟ᱾ ᱭᱟ, ᱱᱩᱠᱩ ᱠᱚᱛᱮ ᱦᱚᱸ ᱴᱟᱭᱤᱢ ᱞᱟᱝ ᱯᱟᱥᱟ, ᱟᱫᱚ ᱪᱤᱠᱟᱹᱭᱟ? ᱵᱟᱝ᱾ ᱭᱟ, ᱟᱞᱟᱝ ᱫᱚ ᱠᱚᱲᱟ ᱠᱚᱲᱟ ᱠᱟᱱᱟ ᱞᱟᱝ, ᱵᱩᱡᱷᱟᱹᱣ ᱠᱮᱫᱟ᱾ ᱦᱳᱭ᱾ ᱪᱤᱞᱤ ᱵᱚᱱ ᱩᱭᱩᱝ ᱟᱠᱟᱱᱟ? ᱭᱟ, ᱪᱤᱞᱤ ᱞᱤᱧ ᱩᱭᱩᱝ ᱟᱠᱟᱱᱟ? ᱭᱟ, ᱟᱢ ᱜᱮᱞᱤᱧ ᱛᱟᱺᱜᱤ ᱟᱠᱟᱫ ᱢᱮᱭᱟ᱾ ᱚ, ᱤᱧ ᱜᱮᱵᱤᱱ ᱩᱭᱩᱝ ᱵᱟᱲᱟᱧ ᱠᱟᱱᱟ? ᱦᱳᱭ᱾ ᱦᱮᱱᱟᱝ ᱠᱷᱚᱱ ᱞᱤᱧ ᱛᱟᱺᱜᱤ ᱟᱠᱟᱫ ᱢᱮᱭᱟ᱾ ᱮᱱᱟᱝ ᱠᱷᱚᱱ ᱞᱤᱧ ᱛᱟᱺᱜᱤ ᱟᱠᱟᱫ᱾ ᱟᱫᱚᱧ ᱦᱤᱡᱩᱜ ᱠᱟᱱ ᱜᱮᱭᱟ, ᱦᱤᱡᱩᱜ ᱦᱤᱡᱩᱜ ᱛᱮᱜᱤᱧ ᱵᱤᱞᱚᱢ ᱧᱚᱜ ᱮᱱᱟ᱾ ᱵᱟᱵᱟ ᱨᱮ, ᱟᱢᱟᱜ ᱦᱤᱡᱩᱜ᱾ ᱟᱫᱚ ᱠᱟᱹᱴᱤᱡ ᱥᱟᱡᱽ ᱥᱟᱯᱲᱟᱣ ᱧᱚᱜᱚᱜ ᱠᱟᱱ ᱛᱟᱦᱮᱸᱜᱼᱟ᱾ ᱭᱟ, ᱡᱮᱛᱮᱢ ᱥᱟᱯᱲᱟᱜ ᱨᱮᱦᱚᱸ ᱟᱹᱞᱤᱧ ᱫᱚᱞᱤᱧ ᱠᱩᱥᱤᱭᱟᱢ ᱜᱮᱭᱟ᱾ ᱟᱫᱚ? ᱵᱩᱡᱷᱟᱹᱣ? ᱦᱮᱸ᱾ ᱟᱢ ᱫᱚ ᱤᱱᱠᱟᱹ ᱠᱚᱛᱮᱢ ᱦᱤᱡᱩᱜ ᱨᱮᱦᱚᱸ ᱟᱹᱞᱤᱧ ᱫᱚ ᱠᱩᱥᱤ ᱜᱮ᱾ ᱠᱩᱥᱤ ᱫᱚ, ᱦᱮᱸ᱾ ᱟᱹᱰᱤ ᱠᱩᱥᱤ ᱟᱹᱞᱤᱧ ᱫᱚ᱾ ᱦᱳᱭ᱾ ᱤᱱᱠᱟᱹ ᱱᱤᱠᱟᱹ ᱛᱮᱢᱟᱢ ᱞᱮᱴᱮᱱ ᱜᱮᱭᱟ᱾ ᱦᱮᱸ᱾ ᱪᱚᱞᱚ, ᱤᱧ ᱫᱚᱧ ᱞᱚᱜᱚᱱ ᱪᱟᱵᱟ ᱟᱠᱟᱱᱟ ᱵᱩᱡᱷᱟᱹᱣ᱾ ᱪᱚᱞᱚ ᱛᱚᱵᱮ᱾ ᱪᱚ, ᱞᱚᱜᱚᱱ ᱦᱤᱡᱩᱜ᱾ ᱪᱚᱞᱚ᱾ ᱮᱭ, ᱵᱟᱭ, ᱛᱤᱸᱜᱩ ᱞᱮᱱ ᱯᱮ, ᱛᱤᱸᱜᱩ᱾ ᱛᱤᱸᱜᱩ ᱞᱮᱱ ᱯᱮ᱾ ᱚᱠᱟᱛᱮ ᱦᱮᱡ? ᱚᱠᱟ ᱥᱮᱱ ᱯᱮ ᱥᱮᱱᱚᱜ? ᱚᱱᱟ ᱛᱤᱨᱮ ᱦᱮᱞᱢᱮᱴ ᱟᱛᱮ ᱡᱚᱯᱚᱨ ᱡᱚᱞ ᱚᱠᱟᱛᱮ ᱦᱮᱡ? ᱪᱮᱫ? ᱦᱮᱸ, ᱪᱮᱫ ᱯᱮ ᱪᱟᱹᱞᱩ ᱠᱟᱜ ᱱᱚᱣᱟ? ᱥᱟᱦᱟ ᱧᱚᱜ ᱞᱮᱱ ᱢᱮ ᱚᱱᱛᱮ, ᱟᱢ ᱱᱚᱛᱮ ᱦᱤᱡᱩᱜ᱾ ᱟᱢ ᱱᱚᱛᱮ ᱦᱤᱡᱩᱜ᱾ ᱱᱚᱛᱮ ᱦᱤᱡᱩᱜ᱾ ᱪᱮᱫ ᱯᱮ ᱪᱟᱹᱞᱩ ᱠᱟᱜ? ᱪᱮᱫ ᱯᱮ ᱪᱟᱹᱞᱩ ᱠᱟᱜ? ᱟᱹᱞᱤᱧ ᱫᱚ ᱚᱱᱛᱮ ᱞᱤᱧ ᱪᱟᱞᱟᱣ ᱞᱮᱱᱟ᱾ ᱚᱠᱟ ᱛᱮᱵᱤᱱ ᱪᱟᱞᱟᱣ ᱞᱮᱱᱟ? ᱚᱠᱟ ᱥᱮᱫ? ᱭᱟ ᱵᱟᱝ, ᱟᱹᱵᱤᱱ ᱵᱤᱱ ᱪᱟᱞᱟᱣ ᱞᱮᱱᱟ, ᱱᱩᱭ ᱫᱚ ᱚᱠᱟ ᱛᱮᱵᱤᱱ ᱵᱟᱲᱟᱭ ᱠᱟᱱ ᱛᱟᱦᱮᱸᱫ? ᱭᱟ, ᱱᱩᱭ ᱫᱚ ᱤᱧᱤᱡ ᱫᱩᱞᱟᱹᱲᱤᱭᱟᱹ ᱠᱟᱱ ᱫᱚᱭ᱾ ᱟᱢᱤᱡ ᱫᱩᱞᱟᱹᱲᱤᱭᱟᱹ, ᱴᱷᱟᱭ ᱴᱷᱟᱞᱟᱝ ᱮᱢᱟᱢ ᱱᱟ, ᱧᱮᱞᱟᱢ, ᱪᱟᱯᱚᱲ ᱢᱮᱭᱟ ᱞᱟᱝ᱾ ᱧᱮᱞᱟᱢ, ᱧᱮᱞᱟᱢ᱾ ᱟᱢᱤᱡ ᱠᱟᱱᱟ᱾ ᱭᱟ, ᱢᱟ, ᱟᱢ ᱫᱚ ᱵᱟᱢ ᱵᱟᱲᱟᱭᱟ? ᱢᱟ ᱞᱟᱹᱭ, ᱮᱭ, ᱤᱧᱟᱹᱜ ᱠᱟᱛᱷᱟ ᱵᱟᱢ ᱞᱟᱹᱭ ᱠᱟᱫᱟ? ᱤᱧ ᱥᱟᱞᱟᱜ ᱪᱮᱫ ᱥᱟᱹᱜᱟᱹᱭ ᱢᱮᱱᱟᱜᱼᱟ? ᱤᱧᱟᱹᱜ ᱠᱟᱛᱷᱟ ᱵᱟᱢ ᱞᱟᱹᱭ ᱠᱟᱫᱟ? ᱵᱟᱝᱟ, ᱵᱟᱹᱧ ᱞᱟᱹᱭ ᱠᱟᱣᱫᱮᱭᱟ᱾ ᱵᱚᱰᱤᱜᱟᱨᱰ, ᱭᱟ, ᱪᱮᱫ ᱮ ᱞᱟᱹᱭᱮᱫ ᱱᱩᱭ? ᱪᱮᱫ ᱮ ᱞᱟᱹᱭᱮᱫ ᱱᱩᱭ? ᱱᱩᱭ ᱫᱚ ᱵᱚᱰᱤᱜᱟᱨᱰ ᱛᱟᱢ? ᱵᱚᱰᱤᱜᱟᱨᱰ? ᱦᱮᱸ? ᱵᱚᱰᱤᱜᱟᱨᱰ ᱛᱮ? ᱡᱟᱹᱥᱛᱤ ᱟᱞᱚᱵᱤᱱ ᱦᱚᱨᱚᱵᱚᱨᱚᱭᱟ᱾ ᱵᱚᱰᱤᱜᱟᱨᱰ ᱮ ᱫᱚᱦᱚ ᱠᱟᱫᱮ? ᱛᱟᱣᱟᱜ ᱵᱤᱱᱤᱧ ᱭᱟ᱾ ᱟᱢ ᱦᱟᱸᱜ ᱫᱚᱦᱚ ᱠᱟᱫᱟᱭ, ᱢᱟᱱᱮ ᱛᱟᱣᱟᱜ ᱞᱟᱹᱜᱤᱫ ᱡᱟᱦᱟᱸᱭ ᱡᱩᱫᱤ ᱦᱚᱨ ᱨᱮ ᱮᱴᱠᱮᱴᱚᱬᱮ ᱠᱚ, ᱛᱟᱣᱟᱜ ᱞᱟᱹᱜᱤᱫ ᱛᱟᱣᱟᱜ ᱵᱟᱠᱷᱨᱟᱭ ᱫᱚᱦᱚ ᱠᱟᱫᱮ ᱩᱥᱩᱞ ᱠᱚᱲᱟ᱾ ᱭᱟ, ᱵᱚᱰᱤᱜᱟᱨᱰ ᱫᱚᱦᱚ ᱠᱟᱛᱮᱢ ᱪᱤᱠᱟᱹᱭᱟ? ᱟᱢ ᱠᱟᱹᱴᱤᱡ ᱞᱟᱡᱟᱣ ᱥᱚᱨᱚᱢ ᱵᱟᱢ ᱵᱩᱡᱷᱟᱹᱣᱮᱫᱼᱟ? ᱢᱟᱱᱮ ᱚᱠᱚᱭ ᱢᱟᱱᱮ ᱱᱩᱭ ᱫᱚ ᱡᱚᱢ ᱥᱟᱨᱮᱡ ᱧᱮᱞ ᱢᱮ, ᱱᱩᱭ ᱫᱚ ᱡᱚᱢ ᱥᱟᱨᱮᱡ᱾ ᱟᱢ ᱫᱚ ᱰᱟᱺᱜᱩᱣᱟᱹ ᱠᱚᱲᱟ ᱠᱟᱱᱟᱢ ᱵᱷᱟᱹᱭ᱾ ᱦᱩᱭᱱᱟ᱾ ᱡᱚᱢ ᱥᱟᱨᱮᱡ ᱫᱚ ᱡᱚᱛᱚ ᱦᱚᱲ ᱜᱮᱠᱚ ᱡᱚᱢᱮᱭᱟ᱾ ᱦᱳᱭ᱾ ᱤᱧ ᱦᱚᱸ ᱵᱟᱯᱞᱟ ᱠᱚᱲᱟ, ᱱᱩᱭ ᱦᱚᱸ ᱵᱟᱯᱞᱟ ᱠᱚᱲᱟ᱾ ᱱᱩᱭ ᱦᱚᱸᱭ ᱡᱚᱢ ᱡᱚᱝᱟᱜ ᱠᱟᱱᱟ, ᱤᱧ ᱦᱚᱸᱧ ᱡᱚᱢ ᱡᱚᱝᱟᱜ ᱠᱟᱱᱟ᱾ ᱟᱢ ᱫᱚ ᱛᱚᱵᱮ ᱟᱢ ᱰᱟᱺᱜᱩᱣᱟᱹ ᱠᱚᱲᱟ ᱫᱚ ᱪᱮᱫ ᱠᱷᱟᱹᱛᱤᱨᱮᱢ ᱵᱚᱞᱚᱱ? ᱚᱸᱰᱮ ᱫᱚ ᱪᱮᱫ ᱡᱟᱭᱜᱟ ᱫᱚᱢ ᱞᱚᱥᱚᱫᱮᱫ ᱛᱟᱢᱟ ᱦᱮᱸ? ᱡᱚᱢ ᱥᱟᱨᱮᱡ ᱢᱟᱱᱮ ᱢᱟᱲᱟᱝ ᱨᱮ ᱟᱹᱵᱤᱱ ᱫᱚᱵᱤᱱ ᱪᱤᱱᱦᱟᱹᱯ ᱜᱮᱭᱟ? ᱭᱟ, ᱵᱮᱥ ᱞᱮᱠᱟᱧ ᱫᱩᱞᱟᱹᱲ ᱠᱟᱜ ᱤᱧ ᱫᱚ᱾ ᱵᱟᱭ ᱵᱩᱡᱷᱟᱹᱣ ᱫᱟᱲᱮᱭᱟᱜ ᱠᱟᱱᱟ, ᱪᱤᱠᱟᱹᱛᱮᱢ ᱵᱩᱡᱷᱟᱹᱣᱮᱭᱟ? ᱚᱱᱮ ᱵᱟᱝ, ᱚᱱᱮ ᱟᱹᱞᱤᱧ ᱫᱚ ᱢᱟᱲᱟᱝ ᱠᱚᱨᱮ ᱯᱮ ᱧᱟᱯᱟᱢ ᱵᱟᱲᱟ ᱟᱠᱟᱱᱟ? ᱦᱮᱸ, ᱟᱹᱞᱤᱧ ᱫᱚ ᱭᱟ ᱡᱚᱴᱟᱣ ᱠᱟᱱᱟᱞᱤᱧ᱾ ᱭᱟ, ᱟᱡ ᱜᱮ ᱠᱩᱞᱤᱭᱮᱢ ᱥᱮ᱾ ᱢᱤᱱᱚᱛᱤ, ᱱᱩᱠᱤᱱ ᱚᱠᱟ ᱠᱟᱛᱷᱟ ᱠᱤᱱ ᱞᱟᱹᱭᱟ, ᱚᱱᱟ ᱪᱮᱫ ᱥᱟᱹᱨᱤ? ᱥᱟᱹᱨᱤ ᱜᱮᱭᱟ? ᱪᱚᱞᱚ᱾ ᱭᱟ, ᱵᱚᱰᱤᱜᱟᱨᱰ, ᱟᱹᱰᱤ ᱴᱮᱱᱥᱚᱱ ᱜᱤᱧ ᱵᱩᱡᱷᱟᱹᱣ ᱪᱟᱵᱟ ᱠᱮᱫ᱾ ᱪᱟᱞᱟᱜ ᱢᱮ, ᱯᱟᱹᱥᱤᱜ ᱢᱮ᱾ ᱱᱚᱝᱠᱟᱧ ᱵᱟᱲᱟᱭ ᱞᱮᱠᱷᱟᱱ ᱟᱢ ᱫᱚ ᱫᱩᱞᱟᱹᱲ ᱦᱚᱸ ᱵᱟᱹᱧ ᱫᱩᱞᱟᱹᱲ ᱠᱟᱢᱟ᱾ ᱭᱟ, ᱦᱳᱭ, ᱯᱟᱹᱥᱤᱜ ᱢᱮ ᱫᱚ᱾ ᱯᱟᱹᱥᱤᱜ ᱢᱮ, ᱵᱟᱵᱮᱨᱮᱢ ᱟᱹᱜᱩ ᱠᱟᱜᱼᱟ᱾ ᱯᱟᱹᱥᱤ, ᱵᱚᱰᱤᱜᱟᱨᱰ ᱠᱟᱱᱟᱢ, ᱩᱱᱤ ᱯᱟᱹᱥᱤ᱾ ᱤᱧ ᱦᱚᱸ ᱟᱢ ᱫᱚ ᱱᱩᱱᱟᱹᱜ ᱮᱢ ᱰᱟᱹᱝᱨᱤᱭᱟᱢ᱾ ᱢᱟᱲᱟᱝ ᱨᱤᱧ ᱵᱟᱲᱟᱭ ᱞᱮᱠᱷᱟᱱ ᱤᱧ ᱫᱚ ᱟᱹᱰᱤ ᱵᱟᱝ ᱴᱷᱤᱠ ᱤᱧ ᱵᱩᱡᱷᱟᱹᱣᱮᱫᱼᱟ᱾ ᱵᱟᱹᱧ ᱦᱚᱦᱚᱣᱟᱢ ᱛᱮ᱾ ᱟᱹᱰᱤ ᱵᱟᱝ ᱴᱷᱤᱠ ᱤᱧ ᱵᱩᱡᱷᱟᱹᱣᱮᱫᱼᱟ᱾ ᱠᱩᱲᱤ ᱠᱟᱱᱟ ᱱᱩᱭ ᱫᱚ᱾ ᱤᱧ ᱟᱹᱰᱤ ᱵᱟᱝ ᱴᱷᱤᱠ ᱤᱧ ᱵᱩᱡᱷᱟᱹᱣᱮᱫᱼᱟ᱾ ᱥᱟᱞᱟ ᱵᱮᱴᱟ᱾ ᱱᱩᱭ ᱫᱚ ᱥᱤᱬᱤᱡ ᱪᱟᱵᱟ ᱟᱠᱟᱱᱟ ᱞᱟᱹᱭᱟᱢ ᱠᱟᱱ᱾ ᱥᱤᱬᱤᱡ ᱟᱠᱟᱱᱟ? ᱪᱚᱞᱚ ᱵᱤᱱ, ᱢᱟ, ᱪᱚᱞᱚ᱾ ᱟᱹᱵᱤᱱ ᱜᱮ ᱨᱚᱯᱚᱲ ᱵᱤᱱ᱾ ᱟᱹᱞᱤᱧ ᱪᱟᱞᱟᱣ ᱮᱱᱟᱞᱤᱧ᱾ ᱮ ᱵᱚᱰᱤᱜᱟᱨᱰ, ᱫᱮᱞᱟ, ᱦᱤᱡᱩᱜ ᱢᱮ᱾ ᱯᱟᱹᱥᱤᱭᱮᱢ, ᱯᱟᱹᱥᱤᱭᱮᱢ, ᱯᱟᱹᱥᱤ ᱢᱮ, ᱪᱚᱞᱚ, ᱦᱚᱨ ᱨᱮ ᱯᱟᱹᱥᱤ᱾ ᱪᱮᱫᱟᱜ? ᱠᱷᱟᱹᱞᱤ ᱱᱩᱱᱤ ᱧᱮᱞᱟᱢ, ᱟᱢᱟᱜ ᱵᱮᱥ ᱵᱮᱥ ᱵᱚ ᱫᱩᱞᱟᱹᱲᱮᱜᱼᱟ, ᱦᱮᱸ? ᱵᱟᱰᱟᱭ ᱜᱮᱭᱟᱢ᱾ ᱟᱢ ᱩᱱᱤ ᱨᱮ ᱪᱮᱫ ᱠᱷᱟᱹᱛᱤᱨ ᱟᱢ ᱰᱟᱺᱜᱩᱣᱟᱹ ᱠᱚᱲᱟ ᱰᱟᱺᱜᱩᱣᱟᱹ ᱠᱚᱲᱟᱢ ᱯᱷᱟᱥᱟᱭᱮᱫ ᱠᱚᱣᱟ? ᱟᱢ ᱞᱟᱹᱭᱟ ᱡᱮ ᱤᱭᱟᱹ ᱜᱚᱫ ᱞᱤᱧᱟᱢ ᱵᱟ, ᱦᱮᱸ? ᱢᱤᱫᱴᱤᱡ ᱟᱫᱚ ᱟᱹᱵᱤᱱ ᱫᱚ ᱵᱟᱹᱦᱩᱣᱟᱱ ᱠᱚᱲᱟ ᱠᱟᱱᱟ ᱵᱤᱱ, ᱵᱟᱲᱟᱭᱟᱹᱧ ᱱᱟᱦᱟᱜ ᱟᱹᱵᱤᱱ ᱫᱚ ᱵᱟᱵᱤᱱ ᱤᱫᱤᱧᱟ᱾ ᱡᱟᱦᱟᱸ ᱠᱟᱛᱮ ᱰᱟᱺᱜᱩᱣᱟᱹ ᱠᱚᱲᱟᱧ ᱡᱷᱟᱹᱞᱤ ᱞᱮᱫᱮᱭᱟ, ᱩᱱᱤ ᱦᱚᱸᱛᱚ ᱵᱤᱱ ᱞᱟᱜᱟ ᱠᱮᱫᱮᱭᱟ᱾ ᱭᱟ, ᱟᱢ ᱫᱚ ᱟᱢ ᱫᱚ ᱱᱤᱝᱠᱟᱹ ᱜᱮ ᱛᱟᱦᱮᱱᱟᱢ᱾ ᱱᱤᱝᱠᱟᱹ ᱜᱮ ᱛᱟᱦᱮᱱ ᱢᱮᱥᱮ᱾ ᱟᱢ ᱯᱩᱭᱥᱟᱹ ᱠᱚᱞᱤᱧ ᱮᱢ ᱵᱟᱲᱟ ᱟᱢ ᱠᱟᱱᱟ᱾ ᱧᱟᱢᱮᱫ ᱜᱮᱫᱚᱢ᱾ ᱦᱮᱸ? ᱫᱩᱞᱟᱹᱲᱮᱢ ᱧᱟᱢᱮᱫᱼᱟ, ᱢᱟᱱᱮ ᱯᱩᱭᱥᱟᱹᱢ ᱧᱟᱢᱮᱫᱼᱟ, ᱫᱟᱠᱟᱢ ᱧᱟᱢᱮᱫᱼᱟ, ᱩᱛᱩᱢ ᱧᱟᱢᱮᱫᱼᱟ, ᱟᱨᱦᱚᱸ ᱪᱮᱫ ᱛᱟᱢ ᱪᱮᱫ ᱛᱟᱢ ᱫᱚᱨᱠᱟᱨ? ᱵᱟᱝᱟ, ᱵᱟᱝᱟ, ᱟᱹᱵᱤᱱ ᱢᱟ ᱵᱟᱹᱵᱤᱱ ᱤᱫᱤᱧᱟ᱾ ᱚᱱᱟ ᱠᱷᱟᱹᱛᱤᱨ ᱤᱧ ᱰᱟᱺᱜᱩᱣᱟᱹ ᱠᱚᱲᱟᱧ ᱧᱟᱢ ᱞᱮᱫ, ᱩᱱᱤ ᱦᱚᱸᱵᱤᱱ ᱫᱟᱹᱲ ᱦᱚᱪᱚ ᱠᱮᱫᱮᱭᱟ᱾ ᱟᱹᱵᱤᱱ ᱫᱚ ᱵᱟᱹᱧ ᱟᱲᱟᱜ ᱵᱤᱱᱟ᱾ ᱵᱟᱢ ᱟᱲᱟᱜ ᱞᱤᱧᱟ? ᱵᱟᱝᱟ᱾ ᱫᱚᱢᱠᱟᱭᱮᱫ ᱞᱤᱧᱟ? ᱪᱤᱠᱟᱹ ᱞᱤᱧᱟ? ᱟᱹᱵᱤᱱ ᱞᱤᱧ ᱠᱮᱥ ᱟᱹᱵᱤᱱᱟ᱾ ᱠᱮᱥ ᱟᱞᱟᱝ? ᱪᱮᱫ ᱯᱨᱚᱢᱟᱱ ᱦᱮᱱᱟᱜᱼᱟ? ᱪᱮᱫ? ᱵᱷᱤᱰᱤᱭᱳ ᱢᱮᱱᱟᱜᱼᱟ ᱯᱷᱳᱱ ᱨᱮ᱾ ᱵᱷᱤᱰᱤᱭᱳ ᱦᱮᱱᱟᱜᱼᱟ? ᱦᱳᱭ, ᱵᱷᱤᱰᱤᱭᱳ ᱠᱟᱛᱮᱧ ᱫᱚᱦᱚ ᱟᱠᱟᱫᱼᱟ᱾ ᱮᱱ ᱦᱤᱞᱳᱜ ᱟᱢ ᱦᱚᱸ ᱧᱟᱯᱟᱢ ᱮᱢ ᱦᱮᱡ ᱞᱮᱱᱟ, ᱚᱱᱟ ᱦᱚᱸ ᱵᱷᱤᱰᱤᱭᱳᱧ ᱨᱟᱠᱟᱵ ᱟᱠᱟᱫᱼᱟ ᱟᱨ ᱟᱢᱟᱜ ᱦᱚᱸ ᱵᱷᱤᱰᱤᱭᱳᱧ ᱨᱟᱠᱟᱵ ᱟᱠᱟᱫᱼᱟ᱾ ᱩᱠᱩ ᱩᱠᱩ ᱛᱮᱢ ᱨᱟᱠᱟᱵ ᱠᱟᱜᱼᱟ? ᱦᱳᱭ, ᱨᱟᱠᱟᱵ ᱟᱠᱟᱫᱟᱹᱧ᱾ ᱭᱟ, ᱪᱮᱫ ᱵᱷᱤᱰᱤᱭᱳ? ᱪᱮᱫ ᱵᱷᱤᱰᱤᱭᱳ ᱵᱟᱢ ᱵᱩᱡᱷᱟᱹᱣ ᱫᱟᱲᱮᱭᱟᱜ ᱠᱟᱱᱟ? ᱚᱦᱚᱸ᱾ ᱦᱟᱸᱰᱮᱱᱟᱜ? ᱦᱟᱸᱰᱮ ᱪᱮᱫ ᱞᱟᱝ ᱪᱤᱠᱟᱹ ᱞᱮᱜᱼᱟ? ᱧᱟᱯᱟᱢᱚᱜ ᱮᱢ ᱦᱮᱡ ᱞᱮᱱ ᱫᱚ, ᱧᱟᱯᱟᱢ ᱚᱠᱛᱚ? ᱦᱟᱱᱮ ᱞᱟᱝ ᱰᱮᱱᱥ ᱞᱮᱫ? ᱦᱳᱭ᱾ ᱚᱱᱟ ᱰᱤᱡᱮ ᱥᱮᱨᱮᱧ ᱨᱮ? ᱦᱳᱭ, ᱰᱤᱡᱮ ᱥᱮᱨᱮᱧ ᱨᱮᱜᱮ᱾ ᱯᱷᱚᱥᱟ ᱩᱛᱟᱹᱨ ᱮᱱᱟ᱾ ᱚᱱᱟ ᱠᱚᱫᱚ ᱟᱢ ᱫᱚ ᱥᱩᱫᱷᱩ ᱯᱟᱹᱜᱽᱞᱤ ᱜᱮᱭᱟ, ᱚᱱᱟ ᱠᱚᱫᱚ ᱵᱟᱠᱚ ᱥᱩᱴᱤᱝᱟ, ᱵᱟᱠᱚ ᱨᱮᱠᱚᱨᱰ᱾ ᱚᱱᱟ ᱠᱚᱫᱚ ᱵᱟᱠᱚ ᱨᱮᱠᱚᱨᱰᱟ, ᱡᱩᱫᱤ ᱢᱤᱫ ᱫᱷᱟᱣ ᱵᱷᱟᱭᱨᱟᱞᱚᱜᱼᱟ ᱥᱮ, ᱟᱢ ᱜᱚᱴᱟ ᱠᱚ ᱧᱮᱞᱟ᱾ ᱵᱚᱫᱱᱟᱢ ᱩᱛᱟᱹᱨᱚᱜᱼᱟ᱾ ᱵᱟᱯᱞᱟ ᱠᱚᱲᱟ ᱠᱟᱹᱱᱟᱹᱧ ᱢᱤᱫᱴᱤᱡ, ᱢᱮᱱᱟ ᱱᱤᱛᱚᱜ ᱫᱚᱲᱟᱭ ᱫᱚ ᱜᱤᱫᱽᱨᱟᱹ ᱵᱟᱹᱱᱩᱜ ᱠᱚ ᱛᱤᱧᱟ, ᱛᱟᱭᱚᱢ ᱵᱤᱫᱟᱹᱞ ᱠᱚ ᱦᱩᱭᱩᱜᱼᱟ ᱩᱱᱠᱩ ᱜᱤᱫᱽᱨᱟᱹ᱾ ᱟᱯᱱᱟᱨ ᱨᱮᱱ ᱦᱚᱸᱛᱚ ᱦᱩᱭ ᱫᱟᱲᱮᱭᱟᱜᱼᱟ ᱠᱚ, ᱩᱱ ᱡᱚᱠᱷᱚᱱ ᱩᱱᱠᱩ ᱠᱚᱠᱚ ᱧᱮᱞᱟ ᱡᱚᱠᱷᱚᱱ, ᱞᱟᱹᱭᱟ ᱠᱚ, "ᱤᱧ ᱵᱟᱵᱟ ᱛᱟᱠᱚ ᱫᱚᱠᱚ ᱱᱚᱝᱠᱟ ᱠᱚ ᱰᱮᱱᱥᱮᱫ ᱛᱟᱦᱮᱸᱫ᱾" ᱟᱹᱵᱤᱱ ᱫᱚᱵᱤᱱ ᱡᱟᱦᱟᱸᱭᱮᱱ ᱜᱮ᱾ ᱪᱮᱫ ᱟᱹᱵᱤᱱ ᱫᱚᱵᱤᱱ ᱡᱟᱦᱟᱸᱭᱮᱱ? ᱤᱧ ᱫᱚ ᱪᱮᱫ ᱦᱚᱸ ᱵᱟᱹᱧ ᱵᱟᱲᱟᱭᱟ᱾ ᱟᱫᱚ ᱟᱹᱰᱤ ᱢᱟᱨᱟᱝ ᱵᱞᱟᱠᱢᱮᱞᱤᱝ, ᱱᱩᱭ ᱢᱟ ᱵᱞᱟᱠᱢᱮᱞᱤᱝ ᱮᱫ ᱞᱟᱝᱟ᱾ ᱤᱧᱤᱧ ᱞᱟᱹᱭᱮᱫ ᱛᱟᱦᱮᱸ ᱱᱩᱭ ᱫᱚ ᱛᱷᱩᱢᱞᱤ ᱜᱮᱭᱟ᱾ ᱤᱧ ᱦᱚᱸ ᱛᱷᱩᱢᱞᱤ ᱜᱮ᱾ ᱦᱟᱱᱮ ᱫᱚᱝ ᱞᱟᱝ ᱮᱱᱮᱡ ᱞᱮᱫ᱾ ᱦᱮᱸ, ᱚᱱᱟ ᱠᱚᱦᱚᱸ ᱡᱷᱚᱛᱚ᱾ ᱢᱮᱱᱟᱜᱼᱟ᱾ ᱠᱟᱵᱟ, ᱠᱟᱵᱟ᱾ ᱛᱚᱵᱮ ᱵᱟᱨᱭᱟ ᱯᱮᱭᱟ ᱤᱧᱟᱹᱜ ᱢᱟᱭ ᱫᱚᱦᱚ ᱠᱟᱜ᱾ ᱤᱧᱟᱹᱜ ᱫᱚ ᱚᱱᱮ ᱰᱮᱱᱥ ᱥᱩᱢᱩᱝ ᱛᱚ᱾ ᱦᱳᱭ, ᱟᱢᱟᱜ ᱫᱚ ᱚᱱᱟ ᱰᱮᱱᱥ ᱥᱩᱢᱩᱝ ᱜᱮ ᱢᱮᱱᱟᱜᱼᱟ᱾ ᱢᱟᱥᱮ, ᱢᱟᱥᱮ, ᱚᱱᱟ, ᱟᱪᱪᱷᱟ, ᱚᱱᱟ ᱵᱟᱝᱟ, ᱱᱤᱛᱚᱜ ᱫᱚ ᱫᱮᱠᱷᱟᱣ ᱵᱟᱭ ᱜᱟᱱᱚᱜᱼᱟ᱾ ᱱᱤᱛᱚᱜ ᱫᱚ ᱯᱩᱞᱤᱥ ᱥᱴᱮᱥᱚᱱ ᱪᱟᱞᱟᱜ, ᱱᱤᱛᱚᱜ ᱫᱚ ᱵᱟᱭ ᱜᱟᱱᱚᱜᱼᱟ᱾ ᱭᱟ, ᱯᱩᱞᱤᱥ ᱥᱴᱮᱥᱚᱱ ᱟᱢ ᱡᱟᱦᱟᱱᱟᱜ ᱜᱮᱢ ᱞᱟᱹᱭ ᱠᱮᱫ, ᱢᱟᱱᱮ ᱤᱧ, ᱟᱢ ᱚᱠᱟᱢ ᱞᱟᱹᱭᱟ, ᱤᱧ ᱫᱚ ᱚᱱᱟᱜᱤᱧ ᱠᱟᱹᱢᱤᱭᱟ᱾ ᱟᱢ, ᱵᱟᱝᱟ, ᱵᱟᱝᱟ, ᱩᱱᱤ ᱫᱚ ᱵᱟᱭ ᱠᱟᱹᱢᱤ ᱨᱮᱦᱚᱸ ᱟᱢ ᱞᱟᱹᱭ, ᱤᱧ ᱠᱟᱹᱢᱤᱭᱟ᱾ ᱤᱧ ᱵᱟᱹᱦᱩ ᱫᱚ ᱟᱹᱰᱤ ᱡᱳᱨᱮ ᱨᱟᱹᱜᱤᱭᱟ, ᱡᱩᱫᱤᱢ ᱞᱟᱹᱭ ᱜᱚᱫ ᱠᱟᱜᱼᱟ ᱥᱮ ᱠᱚ ᱯᱟᱹᱥᱤ ᱜᱚᱡ ᱩᱛᱟᱹᱨᱤᱧᱟ᱾ ᱭᱟ, ᱟᱢ ᱵᱟᱹᱦᱩ ᱫᱚ ᱪᱟᱹᱯᱲᱤ ᱜᱮᱭᱟ, ᱤᱧ ᱵᱟᱹᱦᱩᱢ ᱧᱮᱞ ᱠᱟᱫᱟ ᱥᱮ ᱰᱚᱵᱚ ᱰᱷᱩᱞᱟᱹ ᱚᱨ ᱯᱟᱲᱟᱜ ᱤᱫᱤᱧᱟ ᱵᱟᱲᱟ᱾ ᱛᱩᱞ ᱟᱛᱮ ᱛᱟᱣᱟᱜ ᱜᱚᱫ ᱠᱟᱢᱟᱭ᱾ ᱴᱮᱱᱥᱚᱱ ᱪᱟᱵᱟᱭᱮᱱᱟ᱾ ᱟᱪᱪᱷᱟ, ᱟᱢ ᱪᱮᱫ ᱮᱢ ᱞᱟᱹᱭᱮᱜᱼᱟ ᱢᱟᱥᱮ? ᱤᱠᱟᱹ ᱠᱟᱹᱞᱤᱧ ᱢᱮ, ᱚᱱᱟ ᱰᱤᱞᱤᱴ ᱜᱚᱫ ᱠᱟᱜ ᱢᱮ᱾ ᱦᱳᱭ, ᱢᱟ, ᱢᱟ᱾ ᱵᱟᱭ ᱜᱟᱱᱚᱜᱼᱟ᱾ ᱦᱮᱸ? ᱟᱢᱟᱜ ᱡᱟᱸᱜᱟᱧ ᱡᱚᱴᱮᱫᱟ᱾ ᱮᱠᱫᱚᱢ ᱵᱟᱭ ᱜᱟᱱᱚᱜᱼᱟ᱾ ᱰᱤᱞᱤᱴ ᱠᱟᱜ ᱢᱮ᱾ ᱡᱟᱸᱜᱟ ᱪᱟᱞᱟᱜ, ᱪᱟᱞᱟᱜ᱾ ᱢᱟ ᱛᱚᱵᱮ ᱞᱟᱹᱭ ᱢᱮ ᱪᱮᱫ ᱡᱚᱴᱮᱫ ᱛᱟᱢᱟ? ᱵᱟᱝᱟ, ᱵᱟᱝᱟ, ᱟᱹᱵᱤᱱ ᱪᱟᱞᱟᱜ ᱵᱤᱱ ᱚᱲᱟᱜ᱾ ᱵᱟᱭ ᱜᱟᱱᱚᱜᱼᱟ, ᱵᱟᱭ ᱜᱟᱱᱚᱜᱼᱟ᱾ ᱦᱮᱸ? ᱵᱟᱝᱟ, ᱢᱤᱱᱚᱛᱤ᱾ ᱵᱟᱝᱟ, ᱵᱟᱝᱟ, ᱢᱤᱱᱚᱛᱤ᱾ ᱵᱟᱭ ᱜᱟᱱᱚᱜᱼᱟ᱾ ᱟᱢ ᱪᱟᱞᱟᱜ ᱢᱮ᱾ ᱵᱟᱝᱟ, ᱤᱠᱟᱹ᱾ ᱟᱹᱵᱤᱱ ᱪᱟᱞᱟᱜ ᱥᱟᱵ ᱦᱚᱪᱚᱭ ᱢᱮ ᱥᱮ, ᱥᱟᱵ ᱥᱟᱱᱟ ᱠᱟᱱᱟ, ᱢᱟ ᱥᱟᱵ, ᱥᱟᱵ ᱥᱟᱱᱟ ᱠᱟᱱᱟ, ᱥᱟᱵ᱾ ᱤᱠᱟᱹ ᱠᱟᱹᱞᱤᱧ᱾ ᱟᱹᱵᱤᱱ ᱪᱟᱞᱟᱜ ᱵᱤᱱ ᱛᱚ, ᱟᱹᱵᱤᱱ ᱫᱚ ᱵᱟᱱᱟ ᱦᱚᱲ ᱪᱟᱞᱟᱜ ᱵᱤᱱ᱾ ᱵᱟᱭ ᱜᱟᱱᱚᱜᱼᱟ᱾ ᱢᱤᱫ ᱫᱤᱱ ᱚᱠᱛᱚ ᱮᱢᱟᱞᱤᱧ ᱢᱮ, ᱟᱞᱚᱢ ᱵᱷᱟᱭᱨᱟᱞ ᱦᱟᱛᱟᱲᱟ᱾ ᱟᱞᱚᱢ ᱵᱷᱟᱭᱨᱟᱞᱟ᱾ ᱵᱟᱝ, ᱤᱧ ᱰᱟᱺᱜᱩᱣᱟᱹ ᱠᱚᱲᱟ ᱞᱤᱧ ᱧᱟᱢᱟᱢᱟ, ᱵᱩᱡᱷᱟᱹᱣ᱾ ᱦᱚᱸ, ᱦᱚᱸ᱾ ᱰᱟᱺᱜᱩᱣᱟᱹ᱾ ᱟᱹᱵᱤᱱ ᱩᱱᱤ ᱨᱩᱣᱟᱹᱲ ᱠᱟᱭ ᱛᱤᱧ ᱵᱤᱱ ᱛᱚ᱾ ᱩᱱᱤ ᱜᱮ ᱟᱨ ᱡᱟᱦᱟᱸᱭ ᱫᱚ ᱵᱟᱝ᱾ ᱦᱚᱸ, ᱩᱱᱤ ᱜᱮ᱾ ᱤᱭᱟᱹ, ᱩᱱᱤ ᱜᱮ᱾ ᱩᱱᱤ ᱫᱚ ᱜᱟᱱᱚᱜᱼᱟ ᱥᱮ ᱵᱟᱝ? ᱟᱹᱰᱤ ᱡᱳᱨᱤᱧ ᱢᱚᱱᱮ ᱠᱟᱣᱫᱮ ᱛᱟᱦᱮᱸᱫ᱾ ᱢᱚᱱᱮ ᱠᱟᱣᱫᱮᱢ ᱠᱷᱩᱵ ᱡᱳᱨ? ᱩᱱᱤ ᱫᱚ ᱰᱟᱺᱜᱩᱣᱟᱹ ᱜᱮ ᱛᱟᱦᱮᱸ ᱠᱟᱱ ᱛᱮ᱾ ᱟᱹᱵᱤᱱ ᱰᱟᱝᱨᱤ ᱨᱟᱯᱟᱜ ᱦᱮᱨᱮᱞ ᱫᱚ ᱥᱟᱱᱛᱤ ᱛᱮᱫᱚ ᱵᱟᱹᱧ ᱛᱟᱦᱮᱸ ᱦᱚᱪᱚ ᱟᱵᱤᱱᱟ᱾ ᱮ ᱜᱚ, ᱟᱨ ᱱᱚᱰᱮ ᱚᱵᱚᱨ ᱠᱟᱛᱮ ᱫᱚ ᱪᱮᱫ ᱮᱢ ᱨᱟᱨᱟᱜ ᱠᱟᱱᱟ? ᱚᱵᱚᱨ ᱠᱟᱛᱮ ᱫᱚ ᱵᱟᱹᱧ ᱨᱟᱨᱟᱜᱼᱟ᱾ ᱟᱨ ᱪᱮᱫ ᱮᱢ ᱨᱟᱨᱟᱜ ᱠᱟᱱᱟ ᱢᱟᱥᱮ ᱞᱟᱹᱭ ᱢᱮ? ᱮ ᱜᱚ, ᱫᱩᱲᱩᱵ ᱞᱮᱱ ᱢᱮ᱾ ᱦᱳᱭ, ᱫᱩᱲᱩᱵ ᱮᱱᱟᱹᱧ, ᱢᱟ ᱞᱟᱹᱭ ᱢᱮ᱾ ᱟᱢᱟᱜ ᱠᱟᱛᱷᱟ ᱵᱟᱹᱧ ᱵᱟᱛᱟᱣ ᱞᱮᱫ ᱛᱮ ᱢᱟᱥᱮ᱾ ᱤᱧᱟᱹᱜ ᱠᱟᱛᱷᱟ ᱢᱟ ᱵᱟᱢ ᱵᱟᱛᱟᱣ ᱠᱮᱫ ᱫᱚ᱾ ᱮ ᱜᱚ, ᱞᱟᱹᱭ ᱟᱢᱟᱹᱧ ᱥᱮ ᱵᱟᱝᱟ ᱢᱟᱥᱮ ᱟᱫᱚ? ᱞᱟᱹᱭᱟᱹᱧ ᱢᱮ᱾ ᱮ ᱜᱚ, ᱩᱱᱤ ᱵᱤᱫᱩ ᱨᱟᱯᱟᱜ ᱵᱤᱱᱚᱛᱤ ᱢᱟ ᱤᱧᱟᱹᱜ ᱰᱤᱡᱮ ᱰᱮᱱᱥ ᱢᱟ ᱵᱤᱰᱟᱹᱣ ᱥᱩᱴᱤᱝ ᱠᱟᱜ ᱫᱚ᱾ ᱚ, ᱚᱱᱟ ᱠᱷᱟᱹᱛᱤᱨ ᱛᱮᱜᱮ ᱩᱱᱤ ᱪᱟᱞᱟᱠᱤ ᱤᱭᱟᱹ ᱫᱚ ᱢᱤᱱᱩ ᱫᱚ ᱱᱟᱜ ᱚᱱᱠᱟᱭ ᱠᱟᱱᱰᱟᱭᱟ᱾ ᱪᱚᱞᱚ ᱥᱮ, ᱛᱮᱦᱮᱧ ᱫᱚ ᱵᱟᱹᱧ ᱵᱟᱹᱜᱤᱭᱟ᱾ ᱪᱚᱞᱚ, ᱵᱮᱨᱮᱫ ᱢᱮ᱾ ᱮ ᱜᱚ, ᱮ ᱜᱚ, ᱵᱷᱟᱭᱨᱟᱞ ᱜᱚᱫ ᱠᱟᱜ᱾ ᱵᱷᱟᱭᱨᱟᱞ ᱠᱮᱫ ᱨᱮ ᱡᱟᱦᱟᱸ ᱠᱟᱜ ᱫᱮᱞᱟ᱾ 哎呦我的妈！ 你别笑。 ᱫᱟᱜ ᱜᱷᱟᱴ ᱨᱮᱫᱚᱢ ᱨᱟᱨᱟᱜ ᱠᱟᱱᱟ, ᱦᱮᱸ? ᱵᱮᱨᱮᱫ ᱢᱮ ᱞᱚᱜᱚᱱ᱾ ᱡᱚᱸᱫᱽᱨᱟ ᱦᱚᱸ ᱵᱟᱢ ᱵᱩᱡᱷᱟᱹᱣᱮᱫᱼᱟ ᱩᱰᱤ᱾ ᱪᱮᱫ ᱪᱤᱠᱟᱹ ᱟᱠᱟᱱᱟ, ᱦᱮᱸ? ᱟᱹᱰᱤ ᱜᱟᱱ ᱮᱴᱠᱮᱴᱚᱬᱮ ᱦᱩᱭ ᱟᱠᱟᱱᱟ᱾ ᱪᱮᱫ ᱮᱴᱠᱮᱴᱚᱬᱮ ᱚᱱᱠᱟ ᱫᱚ? ᱦᱮᱸ? ᱪᱮᱫ ᱪᱤᱠᱟᱹᱭᱮᱱᱟ? ᱤᱧᱟᱹᱜ ᱵᱷᱤᱰᱤᱭᱳ ᱠᱚ ᱵᱷᱟᱭᱨᱟᱞ ᱜᱚᱫ ᱠᱟᱜᱼᱟ᱾ ᱵᱷᱤᱰᱤᱭᱳ? Oh no! ᱮ, ᱢᱤᱱᱚᱛᱤ᱾ ᱦᱚᱸ᱾ ᱢᱤᱱᱚᱛᱤ᱾ ᱥᱮᱴᱮᱨ ᱦᱩᱭᱱᱟ ᱵᱤᱱ? ᱦᱳᱭ, ᱥᱮᱴᱮᱨ ᱟᱠᱟᱱᱟᱞᱤᱧ, ᱢᱮᱱᱠᱷᱟᱱ ᱦᱳᱭ, ᱪᱮᱫ ᱨᱤᱯᱳᱨᱴ ᱤᱠᱟᱹ ᱠᱟᱹᱞᱤᱧ ᱢᱮ, ᱨᱤᱯᱳᱨᱴ ᱵᱟᱭ ᱜᱟᱱ ᱞᱮᱱᱟ, ᱩᱱᱤ ᱵᱟᱭ ᱨᱩᱣᱟᱹᱲ ᱠᱮᱜᱼᱟ᱾ ᱵᱟᱭ, ᱢᱟᱱᱮ, ᱱᱤᱛᱚᱜ ᱫᱚ ᱟᱢ ᱫᱚᱞᱤᱧ, ᱢᱟᱱᱮ, ᱥᱤᱬᱤᱡ ᱟᱠᱟᱫ ᱢᱮᱭᱟ᱾ ᱥᱤᱬᱤᱡ ᱟᱠᱟᱫ ᱢᱮᱭᱟ, ᱟᱫᱚ ᱵᱟᱭ ᱟᱯᱱᱟᱨ ᱢᱮᱭᱟ᱾ ᱟᱯᱱᱟᱨ ᱢᱮᱭᱟ᱾ ᱤᱠᱟᱹ ᱠᱟᱹᱞᱤᱧ ᱢᱮ᱾ ᱤᱠᱟᱹ ᱠᱟᱹᱞᱤᱧ ᱢᱮ᱾ ᱵᱟᱝ, ᱤᱧ ᱵᱷᱟᱭᱨᱟᱞᱮᱜᱼᱟ᱾ ᱦᱮᱸ? ᱵᱟᱛᱟᱣ ᱢᱮᱥᱮ ᱞᱤᱧ᱾ ᱵᱟᱛᱟᱣ᱾ ᱵᱷᱟᱭᱨᱟᱞᱮᱜᱼᱟ᱾ ᱦᱮᱸ? ᱵᱷᱟᱭᱨᱟᱞᱟᱹᱧ, ᱪᱟᱞᱟᱜ ᱵᱤᱱ᱾ ᱢᱤᱱᱚᱛᱤ, ᱟᱞᱚᱢ ᱵᱷᱟᱭᱨᱟᱞᱟ᱾ ᱤᱧᱤᱧ ᱵᱷᱟᱭᱨᱟᱞ ᱜᱮᱭᱟ ᱥᱮ? ᱩᱱᱤ ᱫᱚ ᱵᱟᱭ ᱜᱟᱱᱚᱜ ᱜᱮᱭᱟ, ᱟᱞᱟᱝ ᱦᱚᱲ ᱞᱟᱝ ᱧᱮᱞ ᱞᱮᱜᱮ ᱪᱚᱞᱚ᱾ ᱪᱚᱞᱚ᱾ ᱚᱠᱚᱭ ᱟᱹᱵᱤᱱ ᱫᱚ? ᱤᱧᱟᱹᱜ ᱦᱚᱨ ᱵᱤᱱ ᱟᱠᱚᱴ ᱟᱠᱟᱜᱼᱟ? ᱧᱩᱛᱩᱢ ᱛᱤᱧ ᱢᱤᱱᱚᱛᱤ᱾ ᱫᱩᱞᱟᱹᱲ ᱯᱟᱣᱟᱨ ᱦᱩᱛᱤ ᱥᱩᱛᱤ᱾ ᱵᱟᱹᱧ ᱵᱟᱪᱷᱟᱣ ᱠᱚᱣᱟ ᱜᱩᱛᱤ ᱟᱨ ᱵᱟᱹᱧ ᱵᱟᱪᱷᱟᱣ ᱠᱚᱣᱟ ᱠᱤᱥᱟᱹᱬ ᱦᱩᱛᱤ᱾ ᱵᱟᱹᱧ ᱵᱟᱪᱷᱟᱣᱟ ᱠᱩᱴᱤᱯᱩᱛᱤ, ᱵᱟᱹᱧ ᱵᱟᱪᱷᱟᱣ ᱠᱚᱣᱟ ᱮᱴᱟᱜ ᱡᱟᱹᱛᱤ᱾ ᱧᱩᱛᱩᱢ ᱛᱤᱧ ᱛᱤᱧ ᱢᱤᱱᱚᱛᱤ, ᱱᱚᱣᱟ ᱮᱨᱤᱭᱟ ᱨᱤᱱᱤᱡ ᱠᱟᱬᱟ ᱦᱟᱹᱛᱤ᱾ ᱪᱮᱫ ᱮ ᱞᱟᱹᱭ ᱠᱮᱜᱼᱟ? ᱪᱷᱮᱱᱟ ᱵᱟᱨᱚ ᱵᱟᱹᱛᱤ ᱨᱮᱭᱟᱜ ᱵᱟᱢ ᱴᱷᱤᱠᱟᱹᱭ ᱞᱮᱭᱟ, ᱚᱠᱚᱭ